ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱠᱷᱟᱹᱯᱨᱤ, ᱩᱵ ᱫᱚ ᱠᱟᱹᱴᱤᱡ ᱠᱷᱚᱡᱟᱜ ᱢᱟᱨᱟᱝᱚᱜᱼᱟ, ᱢᱟᱨᱟᱝ ᱠᱟᱛᱮ ᱯᱟᱹᱸᱰᱩᱜᱼᱟ, ᱯᱟᱹᱸᱰᱩ ᱠᱟᱛᱮ ᱧᱩᱨᱩᱜᱼᱟ, ᱧᱩᱨ ᱠᱟᱛᱮ ᱚᱴᱟᱝᱚᱜᱼᱟ, ᱚᱴᱟᱝ ᱠᱟᱛᱮ ᱦᱚᱭ ᱨᱮ ᱢᱮᱥᱟᱜᱼᱟ᱾ ᱚᱱᱟᱛᱮ ᱟᱢ ᱫᱚ ᱩᱵ ᱨᱮ ᱟᱞᱚᱢ ᱱᱚᱡᱚᱨᱟ, ᱤᱧ ᱨᱮ ᱱᱚᱡᱚᱨ ᱢᱮ᱾ ᱥᱴᱟᱨᱴ ᱟᱹᱧ ᱥᱟᱨ? ᱦᱮᱸ᱾ ᱦᱮᱸ? ᱦᱮᱸ᱾ ᱮ ᱠᱷᱟᱹᱯᱨᱤ, ᱦᱚᱭ ᱨᱮ ᱩᱵ ᱨᱮ ᱚᱴᱟᱝ ᱚᱴᱟᱝ ᱛᱮ ᱦᱮᱡ ᱠᱟᱛᱮ ᱤᱧ ᱧᱩᱨᱩᱜ ᱨᱮᱦᱚᱸ ᱟᱢ ᱜᱮ ᱱᱚᱡᱚᱨᱟᱹᱧ ᱢᱮ ᱠᱷᱟᱹᱯᱨᱤ, ᱤᱧ ᱫᱚ ᱟᱞᱚᱢ ᱱᱚᱡᱚᱨᱟᱹᱧᱟ ᱠᱷᱟᱹᱯᱨᱤ᱾ ᱩᱵ ᱫᱚ ᱚᱴᱟᱝᱚᱜ ᱜᱮᱭᱟ ᱠᱷᱟᱹᱯᱨᱤ, ᱦᱚᱭ ᱦᱚᱸᱭ ᱦᱚᱭ ᱜᱮᱭᱟᱭ ᱠᱷᱟᱹᱯᱨᱤ, ᱩᱵ ᱫᱚ ᱯᱟᱹᱸᱰᱩᱜ ᱜᱮᱭᱟ ᱠᱷᱟᱹᱯᱨᱤ᱾ ᱱᱚᱜᱼᱚ ᱱᱟ ᱩᱵ ᱜᱮ ᱵᱟᱭ ᱞᱟᱹᱭ ᱫᱟᱲᱮᱭᱟᱜ᱾ ᱵᱟᱭ ᱜᱟᱱᱚᱜᱼᱟ᱾ ᱮ ᱢᱟᱹᱭ, ᱵᱟᱭ ᱜᱟᱱᱚᱜᱼᱟ, ᱪᱚᱞᱚ᱾ ᱨᱟᱹᱜᱤ ᱪᱟᱵᱟ ᱦᱚᱪᱚ ᱠᱤᱫᱤᱧᱟ᱾ ᱵᱟᱝ ᱜᱟᱱᱚᱜᱼᱟ᱾ ᱪᱚᱞᱚ᱾ ᱥᱟᱨ, ᱥᱟᱨ, ᱟᱨ ᱜᱮ᱾ ᱱᱚᱜᱼᱚ ᱱᱟ ᱩᱵ ᱜᱮ ᱵᱟᱭ ᱞᱟᱹᱭ ᱫᱟᱲᱮᱭᱟᱜ ᱠᱟᱱᱟ᱾ ᱦᱤᱡᱩᱜ ᱵᱤᱱ, ᱛᱟᱦᱮᱸ ᱠᱟᱱᱟ᱾ ᱦᱤᱡᱩᱜ ᱵᱤᱱ᱾ ᱥᱟᱨ, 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 ᱢᱟᱱᱟ ᱠᱤᱱ ᱩᱱᱠᱤᱱ ᱪᱟᱞᱮ ᱠᱟᱱᱟ᱾ ᱥᱮᱴᱮᱨ ᱠᱮᱜᱼᱟ ᱵᱚᱱ, ᱥᱮᱴᱮᱨ ᱠᱮᱜᱼᱟ ᱵᱚᱱ᱾ ᱱᱚᱰᱮ ᱜᱮ? ᱦᱳᱭ, ᱦᱳᱭ᱾ ᱥᱟᱨ ᱥᱮᱴᱮᱨ ᱮᱱᱟ? ᱦᱳᱭ᱾ ᱞᱤᱯᱤ ᱟᱨ ᱞᱤᱡᱟ᱾ ᱦᱮᱸ, ᱥᱟᱨ᱾ ᱛᱮᱦᱮᱧ ᱫᱚ ᱱᱟᱦᱟᱜ ᱵᱩᱡᱷᱟᱹᱣ᱾ ᱦᱮᱸ᱾ ᱚᱠᱟ ᱥᱮᱫ ᱵᱤᱱ ᱟᱹᱪᱩᱨ ᱮᱱᱟ? ᱱᱚᱛᱮ ᱟᱹᱪᱩᱨᱚᱜ ᱵᱤᱱ᱾ ᱦᱟᱛᱮ ᱠᱟᱱᱟ ᱠᱤᱱ, ᱦᱟᱛᱮ ᱠᱟᱱᱟ ᱠᱤᱱ᱾ ᱛᱮᱦᱮᱧ ᱫᱚ ᱱᱟᱦᱟᱜ ᱤᱧ ᱫᱚ ᱡᱚᱥᱴ ᱠᱷᱟᱹᱞᱤ ᱠᱟᱹᱴᱤᱡ ᱪᱩᱞᱩᱝ ᱨᱤᱦᱟᱨᱥᱮᱞ ᱮᱦᱚᱵ ᱠᱟᱛᱮ ᱤᱧ ᱫᱚ ᱱᱟᱦᱟᱜ ᱤᱧ ᱨᱩᱣᱟᱹᱲᱟ, ᱠᱟᱹᱢᱤ ᱢᱮᱱᱟᱜ ᱛᱤᱧᱟ, ᱵᱩᱡᱷᱟᱹᱣ᱾ ᱟᱪᱪᱷᱟ᱾ ᱠᱟᱹᱢᱤ ᱢᱮᱱᱟᱜ ᱛᱤᱧᱟ, ᱤᱧ ᱜᱟᱯᱟ ᱠᱚᱛᱮ ᱱᱟᱦᱟᱜ ᱤᱧ ᱨᱩᱣᱟᱹᱲᱟ᱾ ᱚ ᱦᱚᱸ, ᱥᱟᱨ, ᱛᱮᱦᱮᱧ ᱵᱤᱱ ᱪᱟᱞᱟᱜᱼᱟ ᱟᱨ ᱜᱟᱯᱟ ᱵᱤᱱ ᱦᱤᱡᱩᱜᱼᱟ? ᱦᱮᱸ, ᱜᱟᱯᱟᱧ ᱦᱤᱡᱩᱜᱼᱟ᱾ ᱟᱪᱪᱷᱟ᱾ ᱟᱨ ᱪᱮᱫ ᱦᱚᱸ ᱚᱥᱩᱵᱤᱫᱷᱟ ᱠᱚᱫᱚ ᱵᱟᱝᱟ, ᱱᱚᱰᱮᱱ ᱠᱚ ᱦᱚᱲ ᱠᱚ ᱟᱹᱰᱤ ᱵᱷᱟᱹᱜᱤ ᱜᱮᱭᱟ, ᱵᱩᱡᱷᱟᱹᱣ ᱥᱮ? ᱵᱷᱟᱹᱜᱤ ᱜᱮᱭᱟ ᱠᱚ᱾ ᱵᱷᱟᱹᱜᱤ ᱜᱮᱭᱟ ᱠᱚ, ᱵᱷᱟᱹᱜᱤ ᱜᱮᱭᱟ ᱠᱚ᱾ ᱛᱚᱵᱮ ᱫᱚ ᱵᱮᱥ ᱜᱮᱭᱟ᱾ ᱥᱟᱨ, ᱟᱫᱚ ᱜᱟᱯᱟ ᱠᱷᱚᱱᱟᱜ ᱵᱤᱱ ᱛᱟᱦᱮᱱᱟ ᱥᱮ ᱟᱨᱦᱚᱸ ᱱᱚᱝᱠᱟ ᱜᱮ ᱥᱮᱱ ᱦᱤᱡᱩᱜ? ᱵᱟᱝ, ᱜᱟᱯᱟ ᱠᱷᱚᱱᱟᱜ ᱫᱚ ᱱᱟᱦᱟᱜ ᱤᱧ ᱛᱟᱦᱮᱱᱟ᱾ ᱛᱮᱦᱮᱧ ᱟᱫᱚ ᱦᱟᱱᱛᱮ ᱨᱮ ᱟᱨ ᱢᱤᱫ ᱥᱮᱫ ᱨᱮ ᱠᱟᱹᱢᱤ ᱢᱮᱱᱟᱜ ᱛᱤᱧᱟ ᱛᱚ᱾ ᱠᱟᱹᱢᱤ ᱛᱮᱦᱮᱧ ᱡᱟᱦᱳ ᱱᱚᱰᱮ ᱮᱦᱚᱵ ᱵᱟᱲᱟ ᱠᱟᱛᱮ ᱦᱟᱱᱛᱮ ᱨᱮ ᱠᱟᱹᱢᱤ ᱪᱟᱵᱟ ᱠᱟᱛᱮ ᱜᱟᱯᱟ ᱛᱤᱧ ᱨᱩᱣᱟᱹᱲ ᱦᱤᱡᱩᱜᱼᱟ᱾ ᱦᱳᱭ, ᱛᱚᱵᱮ ᱴᱷᱤᱠ ᱜᱮᱭᱟ ᱥᱟᱨ᱾ ᱵᱩᱡᱷᱟᱹᱣ ᱥᱮ? ᱦᱳᱭ ᱥᱟᱨ, ᱟᱫᱚ ᱢᱟ ᱵᱮᱜᱽ ᱠᱚ ᱟᱬᱜᱚ ᱠᱟᱜ ᱛᱟᱞᱟᱝ ᱢᱮ᱾ ᱦᱚᱸ, ᱦᱚᱸ, ᱟᱬᱜᱚ ᱦᱩᱭᱩᱜᱼᱟ᱾ ᱮᱢᱟᱢ ᱠᱟᱱᱟ ᱞᱟᱝ ᱦᱟᱸᱜ, ᱠᱟᱛᱷᱟ ᱵᱟᱢ ᱟᱸᱡᱚᱢᱮᱜᱼᱟ ᱟᱢ᱾ ᱦᱩᱨ᱾ ᱦᱩᱨ᱾ ᱦᱮᱭ᱾ ᱱᱚᱰᱮ ᱫᱩᱲᱩᱵ ᱠᱟᱱᱟ᱾ ᱭᱟ, ᱯᱟᱹᱪᱷᱞᱟᱹ ᱥᱮᱱ ᱠᱷᱚᱱ ᱡᱮᱢ ᱴᱟᱴᱠᱟᱢ ᱪᱚᱢᱠᱟᱣ ᱦᱚᱪᱚᱧ ᱠᱟᱱᱟ, ᱵᱚᱛᱚᱨ ᱦᱚᱪᱚ ᱠᱤᱫᱤᱧ᱾ ᱭᱟ, ᱚᱲᱟᱜ ᱨᱮ ᱜᱚᱴᱟᱧ ᱯᱟᱸᱡᱟᱭᱮᱫ ᱢᱮᱭᱟ ᱵᱩᱡᱷᱟᱹᱣ᱾ ᱤᱧᱮᱢ ᱯᱟᱸᱡᱟᱧ ᱠᱟᱱᱟ? ᱚᱦᱚ᱾ ᱭᱟ, ᱱᱩᱭ ᱟᱯᱮ ᱯᱮᱴᱷᱟᱲ ᱵᱟ? ᱦᱳᱭ, ᱦᱳᱭ᱾ ᱟᱫᱚ? ᱛᱤᱥ ᱮᱢ ᱠᱤᱨᱤᱧ ᱠᱮᱫᱮᱭᱟ? ᱱᱩᱭ ᱫᱚ ᱱᱤᱭᱟᱹ ᱫᱷᱟᱣ᱾ ᱱᱤᱭᱟᱹ ᱫᱷᱟᱣ? ᱦᱳᱭ᱾ ᱚᱱᱟᱛᱮ ᱵᱟᱹᱧ ᱧᱮᱞ ᱵᱟᱲᱟᱭ ᱠᱟᱱᱟ᱾ ᱱᱟᱣᱟ ᱜᱮ ᱧᱮᱞ ᱠᱮᱫᱮᱭᱟ᱾ ᱟᱹᱰᱤ ᱪᱚᱨᱚᱠᱤᱧ ᱦᱟᱨᱟᱭ ᱠᱟᱱᱟ ᱦᱟᱸᱜ, ᱧᱮᱞ ᱢᱮ ᱦᱟᱸᱜ, ᱵᱩᱡᱷᱟᱹᱣ᱾ ᱟᱨ ᱱᱤᱭᱟᱹ ᱜᱟᱹᱵᱷᱤᱱ ᱟᱠᱟᱱᱟᱭ, ᱵᱩᱡᱷᱟᱹᱣ᱾ ᱦᱮᱸ᱾ ᱦᱩᱭ ᱞᱮᱱ ᱜᱮ ᱦᱟᱸᱜ, ᱵᱩᱡᱷᱟᱹᱣ, ᱢᱤᱦᱩ ᱠᱚ᱾ ᱦᱮᱸ᱾ ᱛᱚᱣᱟᱭᱟ, ᱤᱫᱤᱭ ᱢᱮ, ᱠᱚᱢ ᱛᱤᱧ ᱮᱢᱟ᱾ ᱪᱮᱫ ᱠᱟᱛᱷᱟᱧ ᱞᱟᱹᱭ ᱦᱮᱡ ᱞᱮᱱᱟ? ᱪᱮᱫ ᱠᱟᱛᱷᱟ ᱢᱟᱥᱮ? ᱦᱟᱱᱮ ᱵᱚᱱ ᱨᱚᱯᱚᱲ ᱞᱮᱱ ᱫᱚ, ᱚᱱᱟ ᱠᱟᱛᱷᱟ ᱜᱮ ᱩᱭᱦᱟᱹᱨᱮᱜ ᱟᱢ ᱥᱮ ᱵᱟᱝ? ᱡᱟᱛᱨᱟ ᱠᱟᱛᱷᱟ? ᱴᱷᱤᱠ ᱜᱮᱢ ᱥᱟᱵ ᱧᱟᱢ ᱠᱮᱜᱼᱟ᱾ ᱠᱚᱲᱟ ᱠᱚᱲᱟ ᱫᱮᱭᱟ ᱵᱮᱥ ᱵᱟᱝ ᱵᱩᱡᱷᱟᱹᱜᱼᱟ, ᱤᱧ ᱫᱚ ᱵᱟᱠᱷᱟᱡ ᱵᱟᱹᱧ ᱢᱮᱥᱟᱜᱼᱟ᱾ ᱠᱚᱲᱟ ᱠᱚᱲᱟ ᱵᱮᱥ ᱵᱟᱢ ᱵᱩᱡᱷᱟᱹᱣᱮᱜᱼᱟ? ᱤᱧ ᱫᱚ ᱵᱟᱹᱧ ᱟᱢᱮᱢ ᱵᱟᱢ ᱵᱟᱲᱟᱭᱟ, ᱦᱤᱨᱳᱭᱤᱱ ᱞᱮ ᱵᱷᱟᱲᱟ ᱟᱠᱟᱫᱮᱭᱟ᱾ ᱦᱤᱨᱳᱭᱤᱱ? ᱟᱫᱚ? ᱛᱤᱥ ᱠᱚᱨᱮ? ᱯᱩᱨᱟᱹ ᱪᱟᱠᱟ ᱪᱟᱜ ᱢᱟᱞ᱾ ᱥᱟᱹᱨᱤ? ᱥᱟᱹᱨᱤ᱾ ᱥᱟᱹᱨᱤᱢ ᱞᱟᱹᱭᱮᱜᱼᱟ, ᱦᱤᱨᱳᱭᱤᱱ? ᱥᱟᱹᱨᱤ᱾ ᱚᱱᱮ ᱡᱮ ᱢᱟᱱᱮ ᱥᱟᱹᱨᱤ ᱠᱩᱲᱤ ᱠᱚ ᱦᱤᱡᱩᱜᱼᱟ? ᱥᱟᱹᱨᱤ ᱠᱩᱲᱤ᱾ ᱟᱵᱚ ᱠᱚᱲᱟ ᱜᱮ ᱵᱟᱠᱚ ᱠᱩᱲᱤᱜᱼᱟ ᱛᱚ? ᱚᱱᱟ ᱜᱟᱰᱟ ᱨᱮ ᱡᱮ ᱯᱩᱭᱥᱟᱹ ᱡᱟᱹᱥᱛᱤ ᱞᱮᱱᱟ, ᱚᱱᱟ ᱯᱩᱭᱥᱟᱹ ᱫᱚ ᱚᱠᱟᱭᱮᱱ ᱛᱮ? ᱢᱮᱱᱟᱜ ᱜᱮᱭᱟ ᱚᱱᱟ ᱯᱩᱭᱥᱟᱹ? ᱚ, ᱚᱱᱟ ᱯᱩᱭᱥᱟᱹ ᱛᱮ ᱵᱟ? ᱚᱱᱟ ᱯᱩᱭᱥᱟᱹ ᱛᱮ ᱦᱤᱨᱳ ᱞᱮ ᱵᱷᱟᱲᱟ ᱠᱟᱫᱮᱭᱟ᱾ ᱵᱟᱯᱟ, ᱭᱟ, ᱟᱫᱚ ᱚᱠᱚᱭ ᱦᱟᱸᱜ ᱦᱤᱨᱳ ᱫᱚᱵᱚᱱ? ᱦᱤᱨᱳ? ᱦᱮᱸ? ᱟᱢ ᱦᱤᱨᱳ᱾ ᱭᱟ, ᱤᱧ ᱜᱮ ᱦᱤᱨᱳ ᱫᱚ? ᱦᱳᱭ᱾ ᱵᱟᱹᱧ ᱠᱟᱹᱭᱫᱟᱭ ᱢᱮ, ᱟᱢ ᱜᱮ ᱦᱤᱨᱳ ᱫᱚ᱾ ᱥᱟᱹᱨᱤ ᱛᱚ? ᱥᱟᱹᱨᱤ᱾ ᱮᱭ, ᱦᱟᱯᱮ, ᱪᱚᱞᱚ, ᱪᱚᱞᱚ, ᱱᱩᱠᱩᱧ ᱞᱟᱜᱟ ᱤᱫᱤᱭᱮᱫ ᱠᱚᱣᱟ, ᱦᱩᱭᱱᱟ᱾ ᱞᱚᱜᱚᱱ ᱞᱟᱜᱟ ᱤᱫᱤᱭᱮᱫ ᱠᱚᱣᱟ ᱫᱮ, ᱥᱚᱸᱜᱮ ᱞᱟᱝ ᱪᱟᱞᱟᱜᱼᱟ, ᱵᱩᱡᱷᱟᱹᱣ᱾ ᱟᱨ ᱛᱮᱦᱮᱧ ᱜᱮ ᱩᱱᱤ ᱰᱤᱨᱮᱠᱴᱚᱨ ᱮ ᱯᱷᱳᱱ ᱞᱮᱫ ᱛᱟᱦᱮᱸᱫ᱾ ᱩᱱᱤ ᱦᱤᱡᱩᱜ ᱠᱟᱱᱟ᱾ ᱦᱤᱡᱩᱜ ᱠᱟᱱᱟᱭ ᱞᱮ, ᱚᱱᱟᱛᱮ ᱟᱢᱤᱧ ᱯᱟᱱᱛᱮᱭᱮᱫ ᱢᱮᱭᱟ, ᱯᱟᱨᱮ ᱟᱢ ᱵᱟᱢ ᱪᱟᱞᱟᱣ ᱞᱮᱱᱠᱷᱟᱱ ᱪᱮᱫ ᱠᱟᱹᱢᱤ ᱦᱚᱸ ᱵᱟᱭ ᱜᱟᱱᱚᱜᱼᱟ, ᱵᱟᱰᱟᱭᱟᱢ ᱥᱮ ᱚᱱᱟ ᱠᱟᱛᱷᱟ? ᱠᱚᱲᱟ ᱠᱚᱠᱚ ᱡᱷᱚᱛᱚᱢ ᱞᱟᱹᱭ ᱠᱟᱜ ᱠᱚᱣᱟ? ᱯᱩᱨᱟᱹ ᱡᱷᱚᱛᱚᱧ ᱞᱟᱹᱭ ᱠᱟᱜ ᱠᱚᱣᱟ᱾ ᱪᱚᱞᱚ, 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 ᱞᱚᱜᱚᱱ᱾ ᱪᱚᱞᱚ, ᱞᱚᱜᱚᱱ᱾ ᱵᱟᱯᱟ, ᱥᱟᱹᱨᱤ ᱥᱟᱹᱨᱤ ᱠᱩᱲᱤ ᱥᱟᱞᱟᱜ ᱤᱧ ᱠᱚᱨᱟᱣᱟ ᱛᱚᱵᱮ ᱵᱟᱝ? ᱯᱩᱨᱟᱹ ᱥᱟᱹᱨᱤ ᱥᱟᱹᱨᱤ᱾ ᱨᱚᱦᱚᱲ ᱞᱟᱸᱫᱟ ᱛᱤᱱᱟᱹᱜ ᱢᱚᱡᱽ ᱜᱮ, ᱤᱧᱟᱜ ᱨᱩᱯ ᱨᱮ ᱡᱷᱟᱞᱠᱟ᱾ ᱱᱚᱣᱟ ᱱᱤᱨᱚᱲ ᱢᱚᱱᱮ ᱨᱮ᱾ ᱫᱩᱞᱟᱹᱲ ᱢᱮᱭᱟ ᱫᱤᱱᱟᱹᱢ ᱟᱞᱟᱫᱟ ᱨᱮ᱾ ᱮᱭ, ᱨᱟᱢᱩ᱾ ᱭᱟ, ᱟᱨ ᱠᱚ ᱦᱤᱡᱩᱜ ᱠᱟᱱᱟ ᱥᱮ ᱚᱠᱟ ᱪᱟᱵᱟᱭᱮᱱᱟ ᱠᱚ? ᱦᱟᱯᱮ, ᱦᱟᱯᱮ, ᱠᱟᱹᱡ ᱯᱷᱳᱱ ᱟᱠᱚ ᱜᱮ᱾ ᱯᱷᱳᱱ ᱢᱮ ᱞᱚᱜᱚᱱ᱾ ᱞᱚᱜᱚᱱ ᱯᱷᱳᱱ ᱟᱠᱚ ᱢᱮ᱾ ᱦᱮᱞᱳ᱾ ᱭᱟ, ᱚᱠᱟᱭᱮᱱᱟ ᱯᱮ? ᱭᱟ, ᱞᱚᱜᱚᱱ ᱦᱤᱡᱩᱜ ᱯᱮ, ᱟᱞᱮ ᱡᱚᱛᱚ ᱦᱚᱲ ᱞᱮ ᱥᱮᱴᱮᱨ ᱪᱟᱵᱟᱭᱮᱱᱟ ᱯᱮᱨᱟ᱾ ᱦᱤᱡᱩᱜ ᱠᱟᱱᱟ ᱯᱮ? ᱞᱟᱜᱮ ᱫᱷᱟᱨᱟ ᱦᱤᱡᱩᱜ ᱯᱮ᱾ ᱢᱩᱥᱲᱟᱹ ᱟᱹᱜᱩ ᱞᱮᱭᱟ᱾ ᱭᱟᱨ, ᱢᱩᱥᱲᱟᱹ ᱭᱟ ᱟᱹᱜᱩ ᱛᱚᱨᱟᱭ ᱯᱮ, ᱢᱤᱫᱴᱤᱡ ᱪᱮᱞᱮ ᱟᱹᱜᱩ ᱟᱠᱟᱫ᱾ ᱭᱟ, ᱞᱚᱜᱚᱱ, ᱞᱚᱜᱚᱱ ᱦᱤᱡᱩᱜ ᱯᱮ, ᱞᱚᱜᱚᱱ᱾ ᱠᱩᱲᱤ ᱠᱚ ᱦᱮᱡ ᱦᱩᱭ ᱟᱠᱟᱱᱟ, ᱞᱟᱹᱭᱟ᱾ ᱭᱟ, ᱠᱩᱲᱤ ᱠᱚ ᱦᱮᱡ ᱦᱩᱭ ᱟᱠᱟᱱᱟ, ᱦᱤᱡᱩᱜ ᱯᱮ ᱞᱚᱜᱚᱱ, ᱦᱤᱨᱳᱭᱤᱱ, ᱦᱤᱨᱳᱭᱤᱱ᱾ ᱦᱤᱨᱳᱭᱤᱱ ᱠᱚ ᱦᱮᱡ ᱦᱩᱭ ᱟᱠᱟᱱᱟ᱾ ᱦᱚ, ᱦᱚ, ᱢᱟ, ᱢᱟ, ᱢᱟ᱾ ᱟᱯᱮ ᱥᱟᱲᱟ ᱫᱚ ᱵᱟᱯᱮ ᱞᱚᱜᱚᱱᱚᱜ ᱠᱟᱱᱟ, ᱱᱚᱰᱮ ᱠᱷᱟᱨᱟᱯ ᱠᱚ ᱵᱩᱡᱷᱟᱹᱣᱟ᱾ ᱦᱤᱡᱩᱜ ᱠᱟᱱᱟ ᱠᱚ, ᱦᱤᱡᱩᱜ ᱠᱟᱱᱟ ᱠᱚ᱾ ᱦᱤᱡᱩᱜ ᱠᱟᱱᱟ ᱠᱚ᱾ ᱦᱤᱡᱩᱜ ᱠᱟᱱᱟ ᱠᱚ, ᱯᱩᱨᱟᱹ᱾ ᱴᱷᱤᱠ ᱜᱮᱭᱟ, ᱴᱷᱤᱠ᱾ ᱦᱤᱡᱩᱜ ᱠᱟᱱᱟ ᱠᱚ, ᱥᱟᱨ᱾ ᱤᱧᱟᱹᱜ ᱠᱟᱹᱢᱤ ᱢᱮᱱᱟᱜᱼᱟ, ᱪᱮᱫᱟᱜ ᱵᱟᱯᱮ ᱞᱚᱜᱚᱱᱚᱜ ᱠᱟᱱᱟ? ᱛᱮᱦᱮᱧ ᱨᱩᱣᱟᱹᱲ ᱛᱮ ᱦᱩᱭᱟᱹᱧᱟ᱾ ᱟᱪᱪᱷᱟ, ᱢᱤᱫᱴᱮᱱ ᱵᱚᱱ ᱠᱟᱹᱢᱤᱭᱟ᱾ ᱵᱚᱱ ᱮᱛᱚᱦᱚᱵ ᱦᱟᱛᱟᱲ ᱞᱮᱜᱮ, ᱩᱱᱠᱩ ᱛᱟᱭᱚᱢ ᱛᱮ ᱱᱟᱦᱟᱜ ᱦᱮᱡ ᱠᱟᱛᱮ ᱱᱟᱦᱟᱜ ᱵᱩᱡᱷᱟᱹᱣ ᱠᱚᱯᱮ, ᱵᱩᱡᱷᱟᱹᱣ? ᱟᱪᱪᱷᱟ᱾ ᱟᱨ ᱴᱟᱭᱤᱢ ᱠᱚ ᱤᱧ ᱱᱟᱦᱟᱜ ᱵᱟᱹᱪᱩᱜ ᱟᱹᱱᱤᱡ, ᱱᱟᱦᱟᱜ ᱨᱩᱣᱟᱹᱲ ᱦᱩᱭ ᱱᱟᱦᱟᱜ, ᱵᱩᱡᱷᱟᱹᱣ ᱥᱮ? ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱴᱷᱤᱠ ᱜᱮᱭᱟ ᱥᱟᱨ᱾ ᱦᱚᱸ, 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 ᱴᱷᱤᱠ, ᱢᱟ ᱛᱚᱵᱮ ᱢᱟ᱾ ᱟᱪᱪᱷᱟ, ᱦᱟᱯᱮ, ᱮᱛᱚᱦᱚᱵ ᱢᱟᱲᱟᱝ ᱨᱮ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ? ᱤᱭᱟᱹ ᱡᱮ ᱱᱚᱜᱼᱚᱭ ᱡᱮ ᱠᱚ ᱠᱚᱨᱟᱣ ᱮᱫᱟ, ᱦᱮᱸ? ᱟᱫᱚ ᱚᱱᱟ ᱨᱮᱢᱟ ᱢᱤᱫᱴᱮᱱ ᱰᱟᱭᱨᱮᱠᱴᱚᱨ ᱠᱚ ᱫᱚᱨᱠᱟᱨᱚᱜᱼᱟ᱾ ᱦᱮᱸ᱾ ᱟᱪᱪᱷᱟ, ᱟᱯᱮ ᱥᱟᱞᱟᱜ ᱫᱚ ᱰᱟᱭᱨᱮᱠᱴᱚᱨ ᱵᱟᱭ ᱦᱮᱡ ᱟᱠᱟᱱᱟ? ᱭᱟ, ᱱᱩᱭ ᱜᱮ ᱰᱟᱭᱨᱮᱠᱴᱚᱨ ᱫᱚ᱾ ᱵᱟᱢ ᱧᱮᱞᱮ ᱠᱟᱱᱟ ᱰᱟᱭᱨᱮᱠᱴᱚᱨ ᱞᱮᱠᱟ? ᱢᱟᱱᱮ ᱱᱩᱭ ᱯᱟᱺᱰᱩ ᱵᱚᱦᱚᱜ ᱦᱟᱲᱟᱢ? ᱟᱞᱚᱢ ᱞᱟᱹᱭᱟ ᱚᱱᱠᱟ ᱫᱚ᱾ ᱥᱟᱨ ᱠᱟᱱᱟᱭ, ᱥᱟᱨ ᱦᱚᱦᱚᱭ ᱢᱮ, ᱥᱟᱨ᱾ ᱚᱦᱚ᱾ ᱳ ᱱᱳ! ᱦᱤᱨᱳᱭ ᱵᱮᱱᱟᱣ ᱢᱮ ᱞᱮᱠᱷᱟᱱ᱾ ᱥᱟᱨ, ᱥᱟᱨ, ᱡᱚᱦᱟᱨ, ᱡᱚᱦᱟᱨ, ᱥᱟᱨ᱾ ᱦᱚᱸ, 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 ᱦᱚᱸ᱾ ᱥᱟᱨ, ᱵᱟᱹᱧ ᱴᱷᱤᱠᱟᱹ ᱞᱮᱫ ᱵᱤᱱᱟ, ᱟᱹᱵᱤᱱ ᱜᱮ ᱰᱟᱭᱨᱮᱠᱴᱚᱨ᱾ ᱟᱪᱪᱷᱟ, ᱟᱪᱪᱷᱟ, ᱟᱪᱪᱷᱟ᱾ ᱦᱚᱸ, ᱚᱱᱠᱟ ᱦᱩᱭ ᱜᱚᱫᱚᱜ ᱜᱮᱭᱟ ᱵᱟᱹᱵᱩ, ᱵᱩᱡᱷᱟᱹᱣ ᱥᱮ᱾ ᱦᱳᱭ ᱥᱟᱨ, ᱴᱷᱤᱠ ᱜᱮᱭᱟ᱾ ᱟᱫᱚ ᱵᱚᱦᱚᱜ ᱴᱟ ᱯᱟᱺᱰᱩ ᱟᱠᱟᱱᱟ ᱥᱮ, ᱟᱫᱚ ᱚᱱᱟᱜᱮ ᱤᱧ ᱞᱟᱹᱭᱮᱜᱼᱟ, ᱚᱠᱚᱭ ᱦᱟᱲᱟᱢ ᱛᱟᱨᱮ ᱦᱮᱡ ᱟᱠᱟᱱᱟ᱾ ᱱᱩᱭ ᱫᱚ ᱢᱟᱱᱮ ᱱᱚᱣᱟ ᱤᱭᱟᱹ ᱨᱮ ᱰᱟᱭᱨᱮᱠᱴᱚᱨ ᱨᱮ ᱠᱟᱹᱢᱤ ᱠᱟᱹᱢᱤ ᱛᱮᱜᱮ ᱥᱮ ᱵᱚᱭᱚᱥ᱾ ᱚᱦᱚ, ᱢᱟᱱᱮ ᱠᱟᱹᱢᱤ ᱠᱟᱹᱢᱤ ᱛᱮᱜᱮ ᱯᱟᱺᱰᱩ ᱪᱟᱵᱟ ᱟᱠᱟᱱ ᱛᱟᱵᱤᱱ᱾ ᱟᱞᱮ ᱫᱚ ᱵᱟᱹᱵᱩ, ᱟᱸᱡᱚᱢ ᱟᱠᱟᱫᱟᱢ ᱫᱚᱥᱚᱨᱚᱛᱷ ᱥᱤᱝ? ᱦᱚᱸ, ᱫᱚᱥᱚᱨᱚᱛᱷ ᱥᱤᱝ ᱡᱟᱛᱨᱟ ᱰᱟᱭᱨᱮᱠᱴᱚᱨ᱾ ᱦᱳᱭ, ᱦᱳᱭ᱾ ᱵᱟᱥ, ᱵᱟᱥ᱾ ᱟᱹᱞᱤᱧ ᱫᱚ ᱢᱤᱫ ᱛᱮᱞᱤᱧ ᱠᱟᱹᱢᱤ ᱠᱟᱱ ᱛᱟᱦᱮᱸᱱ, ᱵᱩᱡᱷᱟᱹᱣ? ᱟᱪᱪᱷᱟ, ᱟᱪᱪᱷᱟ᱾ ᱟᱨ ᱩᱱᱤ ᱫᱚ ᱥᱟᱱᱛᱟᱲᱤ ᱞᱟᱭᱤᱱ ᱛᱮ ᱦᱮᱡ ᱮᱱᱟᱭ᱾ ᱦᱮᱸ᱾ ᱤᱧ ᱫᱚ ᱦᱟᱱᱟ ᱩᱲᱤᱭᱟ ᱞᱟᱭᱤᱱ ᱛᱤᱧ ᱪᱟᱞᱟᱣ ᱞᱮᱱ ᱛᱟᱦᱮᱸᱫ᱾ ᱩᱲᱤᱭᱟ ᱨᱮ ᱟᱹᱵᱤᱱ ᱫᱚ ᱰᱟᱭᱨᱮᱠᱴᱚᱨ᱾ ᱦᱳᱭ, ᱦᱳᱭ, ᱦᱳᱭ᱾ ᱚᱱᱟ ᱤᱭᱟᱹ ᱯᱟᱹᱴᱤ ᱠᱚ, ᱚᱱᱟ ᱥᱤᱵᱟᱱᱤ ᱠᱚ, ᱯᱟᱨᱵᱚᱛᱤ, ᱛᱩᱲᱚᱥᱤ, ᱠᱚଣାᱨᱠ ᱠᱚ, ᱚᱱᱟ ᱠᱚᱨᱮ ᱫᱚᱵᱤᱱ ᱰᱟᱭᱨᱮᱠᱴᱚᱨ ᱠᱟᱱᱟ? ᱱᱩᱭ ᱡᱮ ᱩᱲᱤᱭᱟ ᱦᱤᱨᱳ ᱵᱤᱱ ᱴᱷᱤᱠᱟᱹ ᱠᱮᱫᱟ, ᱯᱤᱭᱩᱥ? ᱦᱚᱸ, ᱯᱤᱭᱩᱥ᱾ ᱯᱤᱭᱩᱥ ᱫᱚ ᱚᱠᱚᱭ ᱵᱮᱱᱟᱣ ᱟᱠᱟᱫᱮᱭᱟ? ᱟᱹᱵᱤᱱ ᱜᱮ᱾ ᱯᱤᱭᱩᱥ ᱫᱚ ᱛᱮᱦᱮᱧ ᱦᱟᱭᱞᱟᱭᱤᱴ ᱟᱠᱟᱫᱤᱧ ᱤᱧᱟᱹᱜ ᱰᱟᱭᱨᱮᱠᱥᱚᱱ ᱛᱮ᱾ ᱪᱮᱫ ᱛᱮ? ᱤᱭᱟᱹ ᱛᱮ, ᱦᱟᱥᱟ ᱛᱮᱵᱤᱱ ᱵᱮᱱᱟᱣ ᱠᱮᱫᱟ ᱛᱮ? ᱦᱟᱥᱟ ᱛᱮᱫᱚ ᱵᱟᱝᱟ ᱵᱟᱹᱵᱩ᱾ ᱟᱫᱚ? ᱱᱚᱰᱮ ᱠᱚᱲᱟᱠᱟᱨ ᱢᱟᱱᱮ ᱠᱟᱹᱢᱤ, ᱟᱡᱟᱜ ᱠᱟᱹᱢᱤ ᱚᱱᱠᱟᱧ ᱵᱮᱱᱟᱣ ᱠᱮᱫᱮᱭᱟ, ᱱᱚᱝᱠᱟ ᱮᱠᱴᱤᱝ ᱦᱩᱭᱩᱜᱼᱟ, ᱮᱠᱴᱤᱝ ᱛᱮ᱾ ᱚᱦᱚ᱾ ᱮᱠᱴᱤᱝ ᱛᱮ᱾ ᱮᱠᱴᱤᱝ ᱞᱟᱭᱤᱱ᱾ ᱱᱩᱭ ᱞᱟᱹᱭ ᱟᱫᱮ ᱛᱮ ᱢᱟᱱᱮ ᱥᱤᱠᱠᱷᱟᱭ ᱮᱢᱟ ᱫᱮᱭᱟ ᱩᱱᱤ᱾ ᱦᱮᱸ ᱥᱟᱨ, ᱟᱹᱞᱤᱧ ᱦᱤᱨᱳ ᱞᱤᱧ ᱜᱟᱱᱚᱜᱼᱟ ᱥᱮ ᱵᱟᱝ? ᱦᱮᱸ? ᱥᱟᱨ, ᱥᱟᱨ, ᱱᱩᱭ ᱜᱮ ᱦᱤᱨᱳ ᱫᱚ, ᱱᱩᱭ ᱜᱮ, ᱱᱩᱭ ᱜᱮ, ᱱᱩᱭ ᱜᱮᱵᱚᱱ ᱤᱧ ᱜᱮ ᱡᱟᱹᱥᱛᱤ ᱯᱚᱭᱥᱟ ᱫᱚᱧ ᱮᱢ ᱠᱟᱜᱼᱟ᱾ ᱦᱳᱭ, ᱦᱳᱭ᱾ ᱜᱟᱱᱚᱜᱼᱟ, ᱜᱟᱱᱚᱜᱼᱟ, ᱜᱟᱱᱚᱜᱼᱟ᱾ ᱦᱮᱸ? ᱜᱟᱱᱚᱜᱼᱟ᱾ ᱜᱟᱱᱚᱜᱼᱟ? ᱜᱟᱱᱚᱜᱼᱟ ᱵᱟᱹᱵᱩ, ᱠᱤᱱᱛᱩ ᱦᱮᱸ᱾ ᱠᱟᱛᱷᱟ ᱦᱩᱭᱩᱜ ᱠᱟᱱᱟ, ᱠᱟᱛᱷᱟ ᱵᱟᱛᱟᱣ ᱦᱩᱭᱩᱜᱼᱟ, ᱤᱧ ᱚᱠᱟ ᱞᱮᱠᱟᱧ ᱢᱮᱱᱟ ᱚᱱᱠᱟ ᱠᱟᱹᱢᱤ ᱦᱩᱭᱩᱜᱼᱟ᱾ ᱵᱟᱛᱟᱣᱟᱹᱧ᱾ ᱥᱟᱨ, ᱟᱫᱚ ᱮ, ᱛᱤᱸᱜᱩᱱ ᱢᱮ, ᱨᱟᱢᱩ᱾ ᱦᱮᱸ᱾ ᱥᱴᱟᱨᱴ ᱩᱛᱟᱹᱨ ᱟᱵᱚᱱ ᱥᱟᱨ, ᱞᱚᱜᱚᱱ ᱪᱟᱵᱟᱭ ᱱᱤᱧ᱾ ᱦᱮᱸ? ᱟᱹᱰᱤ ᱠᱚᱲᱟᱭ ᱰᱟᱭᱨᱮᱠᱴᱚᱨ ᱤᱧ ᱟᱹᱜᱩ ᱯᱤᱭᱩᱥ ᱞᱮᱠᱟ, ᱯᱤᱭᱩᱥ ᱠᱷᱚᱱ ᱟᱨᱦᱚᱸ ᱵᱮᱥ ᱮᱠᱴᱚᱨ ᱵᱮᱱᱟᱜᱼᱟ᱾ ᱯᱤᱭᱩᱥ ᱠᱷᱚᱱ ᱵᱮᱥ ᱦᱩᱭᱱᱟ᱾ ᱴᱷᱤᱠ ᱜᱮᱭᱟ, ᱥᱟᱨ, ᱤᱧ ᱪᱮᱥᱴᱟᱭᱟᱹᱧ᱾ ᱛᱩᱲᱤ ᱥᱩᱱᱩᱢ ᱫᱚ ᱪᱮᱫᱟᱜ ᱵᱮᱱ ᱟᱠᱟ ᱠᱟᱜᱼᱟ? ᱫᱟᱞ ᱵᱟᱲᱟᱭᱟ ᱥᱟᱨ ᱥᱟᱢᱟᱝ ᱠᱚᱨᱮ ᱫᱚ᱾ ᱦᱮᱸ? ᱟᱹᱰᱤ ᱵᱚᱫᱢᱟᱥ᱾ ᱭᱟ ᱵᱟᱹᱵᱩ, ᱱᱚᱣᱟ ᱫᱚ ᱡᱩᱱ, ᱡᱩᱱ᱾ ᱱᱚᱣᱟ? ᱦᱳᱭ, ᱡᱩᱱ ᱱᱚᱣᱟ ᱫᱚ᱾ ᱱᱚᱰᱮ ᱜᱮ ᱱᱟᱦᱟᱜ ᱨᱤᱦᱟᱨᱥᱮᱞ ᱫᱚ ᱦᱩᱭᱩᱜᱼᱟ᱾ ᱱᱚᱣᱟ ᱫᱚ ᱦᱩᱭᱩᱜ ᱠᱟᱱᱟ, ᱱᱤᱛᱚᱜ ᱫᱚ ᱦᱩᱭᱩᱜ ᱠᱟᱱᱟ ᱨᱤᱦᱟᱨᱥᱮᱞ ᱫᱚ ᱱᱚᱝᱠᱟ ᱜᱮᱠᱚ ᱨᱤᱦᱟᱨᱥᱮᱞᱟ, ᱱᱚᱝᱠᱟ ᱠᱚ ᱟᱠᱟ ᱱᱚᱰᱮ ᱠᱟᱜᱼᱟ᱾ ᱱᱚᱣᱟ ᱨᱮᱵᱚᱱ ᱨᱚᱲᱟ, ᱦᱟᱸᱰᱮ ᱫᱚ ᱦᱟᱸᱜ ᱟᱸᱡᱚᱢᱚᱜᱼᱟ, ᱢᱟᱭᱤᱠ ᱠᱚ ᱞᱟᱜᱟᱣᱟ᱾ ᱥᱟᱨ, ᱱᱩᱠᱤᱱ ᱫᱚ ᱡᱤᱵᱚᱱ ᱨᱮ ᱵᱟᱹᱠᱤᱱ ᱡᱟᱛᱨᱟ ᱠᱟᱜᱼᱟ ᱥᱮ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱦᱳᱭ, ᱥᱟᱨ, ᱵᱟᱝᱟ, ᱡᱟᱛᱨᱟ ᱠᱟᱜᱼᱟ ᱞᱮ᱾ ᱠᱚᱢᱯᱤᱴᱤᱥᱚᱱ ᱠᱚ ᱡᱟᱛᱨᱟ ᱠᱟᱜ ᱛᱟᱞᱮᱭᱟ, ᱤᱧ ᱚᱱᱟ ᱡᱩᱛᱟᱹ ᱦᱟᱞᱟᱝ ᱠᱚᱧ ᱪᱟᱞᱟᱜ ᱛᱟᱦᱮᱸᱜᱼᱟ᱾ ᱟᱫᱚ ᱠᱟᱛᱷᱟ ᱦᱩᱭᱩᱜ ᱠᱟᱱᱟ, ᱨᱤᱦᱟᱨᱥᱮᱞ ᱫᱚ ᱱᱚᱝᱠᱟ ᱫᱚ ᱟᱞᱮ ᱫᱚ ᱟᱠᱟ ᱟᱛᱮᱫ ᱫᱚ ᱵᱟᱞᱮ ᱨᱤᱦᱟᱨᱥᱮᱞ᱾ ᱟᱫᱚ ᱚᱠᱟ ᱞᱮᱠᱟ ᱯᱮ ᱨᱤᱦᱟᱨᱥᱮᱞᱮᱫ ᱛᱟᱦᱮᱸᱫ ᱵᱟᱹᱵᱩ? ᱱᱚᱝᱠᱟ ᱞᱮ ᱨᱚᱯᱚᱲ ᱵᱟᱲᱟ᱾ ᱡᱩᱛᱟᱹ ᱦᱟᱞᱟᱝ ᱮ ᱪᱟᱞᱟᱜ ᱛᱟᱦᱮᱸᱫ, ᱱᱩᱭ ᱫᱚ ᱨᱤᱦᱟᱨᱥᱮᱞ ᱫᱚ ᱪᱮᱫᱟᱜ ᱠᱚ ᱢᱮᱛᱟᱭᱟ? ᱪᱮᱫ ᱞᱮᱠᱟ ᱨᱮ ᱠᱚᱭᱚᱜ ᱧᱟᱢᱟᱭ ᱩᱱᱤ? ᱡᱩᱛᱟᱹ ᱢᱟᱱᱮ ᱚᱱᱮ ᱞᱟᱭᱤᱴ ᱤᱬᱤᱡ ᱠᱟᱛᱮ ᱡᱟᱦᱟᱸ ᱡᱩᱛᱟᱹ ᱠᱚ ᱵᱟᱹᱜᱤ ᱦᱚᱴᱚᱣᱟᱜ ᱫᱚ, ᱚᱱᱟ ᱠᱚ ᱛᱷᱟᱹᱨᱤ ᱠᱚᱧ ᱦᱟᱞᱟᱝ ᱟᱹᱜᱩᱭᱟ᱾ ᱟᱪᱪᱷᱟ, ᱟᱪᱪᱷᱟ, ᱟᱪᱪᱷᱟ᱾ ᱢᱮᱥᱟ ᱟᱠᱟᱱ ᱜᱤᱭᱟᱹᱧ, ᱡᱟᱛᱨᱟ ᱠᱟᱜ ᱜᱤᱭᱟᱹᱧ ᱟᱹᱰᱤ ᱫᱷᱟᱣ᱾ ᱦᱮᱸ, ᱦᱮᱸ᱾ ᱭᱟ, ᱵᱮᱥ ᱧᱚᱜ ᱨᱚᱲ ᱢᱮ, ᱵᱮᱡᱩᱛᱤ ᱪᱟᱵᱟᱧ ᱠᱟᱱ ᱫᱚᱢ᱾ ᱫᱮ ᱥᱟᱨ, ᱵᱚᱱ ᱥᱴᱟᱨᱴ ᱞᱮᱜᱮ᱾ ᱦᱚᱸ, ᱦᱚᱸ, ᱥᱴᱟᱨᱴ ᱦᱩᱭᱩᱜᱼᱟ᱾ ᱛᱟᱦᱞᱮ ᱱᱤᱛᱚᱜ ᱫᱚ ᱱᱟᱦᱟᱜ ᱟᱢ ᱫᱚ ᱱᱟᱦᱟᱜ ᱵᱟᱹᱵᱩ ᱦᱤᱨᱳ ᱱᱟᱦᱟᱜ, ᱦᱮᱸ? ᱦᱚᱸ, ᱦᱚᱸ᱾ ᱟᱨ ᱥᱟᱨ, ᱟᱨ ᱚᱠᱚᱭᱟᱜ ᱥᱤᱱ ᱢᱮᱱᱟᱜᱼᱟ? ᱟᱨ ᱥᱤᱱ ᱫᱚ ᱦᱤᱨᱳᱭᱤᱱ ᱫᱚ ᱚᱠᱚᱭ ᱥᱮ? ᱫᱮᱥᱮ, ᱟᱢ ᱦᱤᱡᱩᱜ ᱢᱮᱥᱮ᱾ ᱦᱚᱸ, ᱦᱚᱸ, ᱦᱚᱸ᱾ ᱪᱮᱫ ᱛᱟᱹᱠᱤᱱ ᱧᱩᱛᱩᱢ? ᱢᱟ ᱛᱚᱵᱮ᱾ ᱦᱮᱸ? ᱪᱮᱫ? ᱟᱨ ᱧᱩᱛᱩᱢ ᱫᱚ ᱱᱟᱦᱟᱜ ᱞᱤᱯᱤ᱾ ᱞᱤᱯᱤ, ᱞᱤᱯᱤ᱾ ᱞᱤᱯᱤ ᱛᱟᱭ ᱱᱟᱦᱟᱜ ᱧᱩᱛᱩᱢ ᱱᱟᱦᱟᱜ᱾ ᱦᱚᱦᱚ ᱧᱩᱛᱩᱢ ᱫᱚ ᱞᱤᱯᱤ ᱛᱟᱭ ᱱᱟᱦᱟᱜ, ᱵᱩᱡᱷᱟᱹᱣ ᱥᱮ? ᱱᱟᱹᱭ ᱠᱩᱲᱤ ᱜᱤᱫᱽᱨᱟᱹ ᱴᱟᱜ? ᱩᱱᱤ ᱫᱚ ᱞᱤᱡᱟ᱾ ᱞᱤᱡᱟ, ᱞᱤᱡᱟ᱾ ᱦᱳᱭ, ᱦᱳᱭ᱾ ᱤᱧ ᱫᱚ ᱥᱟᱨ, ᱥᱟᱭᱤᱰ ᱦᱤᱨᱳᱭᱤᱱ᱾ ᱥᱟᱨ, ᱛᱮᱦᱮᱧᱟᱜ ᱯᱚᱛᱚᱵ ᱫᱚ ᱪᱮᱫ ᱛᱟᱵᱚᱱ? ᱛᱮᱦᱮᱧᱟᱜ ᱯᱚᱛᱚᱵ ᱫᱚ ᱦᱩᱭᱩᱜ ᱠᱟᱱᱟ, ᱩᱵ ᱵᱟᱹᱱᱩᱜ ᱛᱮ ᱥᱤ ᱨᱟᱨᱟᱜ ᱠᱟᱱᱟ᱾ ᱩᱵ ᱵᱟᱹᱱᱩᱜ ᱛᱮ ᱥᱤ ᱨᱟᱨᱟᱜ ᱠᱟᱱᱟ? ᱥᱤ ᱫᱚ ᱪᱮᱫ ᱫᱩᱠ ᱵᱚᱞᱚ ᱟᱫᱮᱭᱟ ᱨᱟᱨᱟᱜ ᱠᱟᱱ ᱛᱟᱦᱮᱸᱫ? ᱟᱪᱪᱷᱟ, ᱟᱪᱪᱷᱟ, ᱦᱚ, ᱩᱵ ᱢᱟ ᱵᱟᱹᱱᱩᱜ ᱫᱚ ᱚᱠᱟᱨᱮ ᱟᱹᱛᱤᱧ ᱵᱟᱲᱟᱭᱟ ᱵᱟ? ᱚᱱᱟ ᱠᱷᱟᱹᱛᱤᱨ ᱮ ᱨᱟᱜᱮᱜᱼᱟᱭ ᱪᱮᱫ ᱪᱚᱝ ᱵᱟ, ᱥᱟᱨ? ᱚᱱᱟ ᱠᱷᱟᱹᱛᱤᱨ? ᱭᱟ, ᱵᱟᱝᱟ ᱵᱟᱹᱵᱩ᱾ ᱟᱫᱚ? ᱥᱤ, ᱱᱚᱣᱟ ᱯᱚᱛᱚᱵ ᱨᱮ ᱥᱤ ᱫᱚ ᱦᱩᱭᱩᱜ ᱠᱟᱱᱟ ᱦᱤᱨᱳᱭᱤᱱ᱾ ᱟᱪᱪᱷᱟ᱾ ᱟᱨ ᱩᱵ ᱫᱚ ᱦᱩᱭᱩᱜ ᱠᱟᱱᱟ ᱦᱤᱨᱳ᱾ ᱦᱮᱸ, ᱦᱮᱸ᱾ ᱵᱩᱡᱷᱟᱹᱣ? ᱦᱮᱸ᱾ ᱟᱫᱚ ᱱᱚᱣᱟ ᱵᱚᱦᱤ ᱨᱮᱫᱚ ᱱᱟᱦᱟᱜ ᱩᱵ ᱫᱚ ᱱᱟᱦᱟᱜ ᱦᱤᱨᱳ ᱫᱚ ᱱᱟᱦᱟᱜ ᱦᱮᱸ᱾ ᱢᱟᱱᱮ ᱡᱟᱦᱟᱱᱟᱜ ᱠᱟᱹᱢᱤ ᱠᱟᱡᱽ ᱛᱮ ᱵᱟᱦᱨᱮ ᱪᱟᱞᱟᱣ ᱟᱠᱟᱱᱟᱭ, ᱟᱨᱠᱤ ᱡᱟᱦᱟᱱᱟᱜ ᱜᱮ ᱦᱩᱭ ᱟᱠᱟᱱᱟ᱾ ᱟᱪᱪᱷᱟ᱾ ᱦᱤᱨᱳᱭᱤᱱ ᱱᱟᱦᱟᱜ ᱮᱠᱞᱟ ᱢᱮᱱᱟᱜ ᱟᱠᱟᱫᱮᱭᱟ ᱥᱤ᱾ ᱚᱦᱚ᱾ ᱩᱱᱤ ᱚᱱᱟ ᱫᱚ ᱱᱟᱦᱟᱜ ᱫᱩᱠ ᱛᱮ ᱱᱟᱦᱟᱜ ᱨᱟᱜ᱾ ᱚᱦᱚ᱾ ᱢᱟᱱᱮ ᱦᱤᱨᱳ ᱦᱟᱸᱜ ᱵᱟᱹᱜᱤ ᱠᱟᱣᱫᱮᱭᱟ, ᱚᱱᱟᱛᱮ ᱟᱫᱚ ᱦᱤᱨᱳ ᱠᱷᱟᱹᱛᱤᱨ ᱦᱤᱨᱳᱭᱤᱱ ᱮ ᱨᱟᱹᱜᱤᱜᱼᱟ, ᱚᱱᱠᱟ ᱵᱟᱯᱮ ᱧᱩᱛᱩᱢ ᱞᱮᱫ? ᱟᱨᱮ, ᱱᱚᱣᱟ ᱯᱚᱛᱚᱵ ᱡᱟᱦᱟᱸ ᱢᱟᱱᱮ ᱨᱟᱭᱴᱟᱨ ᱮ ᱚᱞ ᱟᱠᱟᱫ, ᱚᱦᱚ᱾ ᱟᱫᱚ ᱚᱱᱟ ᱥᱮ ᱦᱩᱭᱩᱜᱼᱟ ᱟᱫᱚ᱾ ᱩᱵ ᱵᱟᱹᱱᱩᱜ ᱛᱮ ᱥᱤ ᱨᱟᱨᱟᱜ ᱠᱟᱱᱟ᱾ ᱦᱳᱭ, ᱦᱳᱭ, ᱦᱳᱭ᱾ ᱦᱳᱭ, ᱦᱳᱭ, ᱱᱟᱯᱟᱭ ᱜᱮ ᱟᱸᱡᱚᱢᱚᱜ ᱠᱟᱱᱟ᱾ ᱟᱪᱪᱷᱟ, ᱚᱠᱚᱭᱟᱜ ᱰᱟᱭᱞᱚᱜ ᱯᱩᱭᱞᱩ ᱫᱚ? ᱟᱪᱪᱷᱟ, ᱴᱷᱤᱠ ᱜᱮᱭᱟ᱾ ᱯᱩᱭᱞᱩ ᱨᱮ ᱱᱟᱦᱟᱜ ᱰᱟᱭᱞᱚᱜ ᱢᱮᱱᱟᱜᱼᱟ, ᱱᱟᱹᱭ ᱦᱤᱨᱳᱭᱤᱱ ᱟᱜ ᱱᱟᱦᱟᱜ᱾ ᱟᱹᱞᱤᱧᱟᱜ ᱢᱮᱱᱟᱜᱼᱟ? ᱦᱚᱸ, ᱦᱚᱸ, ᱟᱹᱵᱤᱱᱟᱜ᱾ ᱥᱟᱨ, ᱟᱫᱚ ᱱᱚᱰᱮ ᱢᱟ ᱡᱩᱱ ᱵᱟᱹᱱᱩᱜ ᱫᱚ᱾ ᱡᱩᱱ, ᱱᱚᱰᱮ, ᱵᱟᱥ, ᱚᱸᱰᱮ ᱢᱮᱱᱟᱜᱼᱟ᱾ ᱱᱚᱜᱼᱚ ᱱᱚᱣᱟ ᱫᱚ ᱤᱧᱟᱹᱜ, ᱦᱮᱸ᱾ ᱦᱚᱸ, ᱦᱚᱸ᱾ ᱟᱨ ᱵᱟᱝᱟ, ᱟᱹᱵᱤᱱ ᱫᱚ ᱢᱟᱱᱮ ᱮᱠᱥᱯᱤᱨᱤᱭᱮᱱᱥ ᱦᱚᱲ ᱠᱟᱱᱟ ᱵᱤᱱ, ᱡᱟᱦᱟᱸ ᱨᱮᱵᱤᱱ ᱨᱚᱲ ᱨᱮᱦᱚᱸ ᱴᱷᱤᱠ ᱜᱮᱭᱟ᱾ ᱠᱤᱱᱛᱩ ᱱᱟᱣᱟᱱ ᱦᱚᱲ ᱫᱚ ᱦᱩᱭᱩᱜ ᱠᱟᱱᱟ ᱠᱚ ᱱᱩᱠᱩ ᱥᱮ᱾ ᱦᱳᱭ᱾ ᱟᱢ ᱫᱚ ᱵᱟᱰᱟᱭ ᱜᱮᱫᱚ ᱚᱠᱟᱨᱮ᱾ ᱦᱳᱭ, ᱦᱳᱭ᱾ ᱦᱳᱭ, ᱤᱧ ᱫᱚᱧ ᱵᱟᱰᱟᱭ ᱜᱮᱭᱟ, ᱟᱫᱚ ᱵᱟᱠᱷᱟᱱ ᱡᱩᱱ ᱨᱮ ᱵᱟᱹᱧ ᱛᱤᱸᱜᱩᱱ ᱠᱷᱟᱱ ᱠᱚ ᱢᱮᱱᱟ, "ᱩᱱᱤ ᱫᱚ ᱡᱩᱱ ᱦᱚᱸ ᱵᱟᱭ ᱧᱮᱞ ᱧᱟᱢᱮᱜᱼᱟ", ᱵᱟᱝ ᱥᱮ? ᱦᱳᱭ᱾ ᱟᱪᱪᱷᱟ, ᱦᱳ᱾ ᱟᱢᱟᱜ ᱚᱱᱟ ᱫᱟᱞᱟ ᱫᱟᱞᱟᱭ ᱩᱵ ᱨᱮ᱾ ᱟᱢᱟᱜ ᱚᱱᱟ ᱫᱟᱞᱟᱭ ᱫᱟᱞᱟᱭ ᱩᱵ ᱨᱮ᱾ ᱟᱞᱟᱝ ᱫᱚᱞᱟᱝ ᱠᱷᱤᱞᱰᱩ ᱠᱷᱟᱢᱰᱟ ᱮᱱᱮᱡ ᱠᱟᱱ ᱛᱟᱦᱮᱸᱫ᱾ ᱛᱤᱱᱟᱹᱜ ᱱᱟᱯᱟᱭ᱾ ᱟᱞᱟᱝ ᱫᱚᱞᱟᱝ ᱠᱷᱤᱞᱰᱩ ᱠᱷᱟᱢᱰᱟ ᱮᱱᱮᱡ ᱠᱟᱱ ᱛᱟᱦᱮᱸᱫ, ᱛᱤᱱᱟᱹᱜ ᱱᱟᱯᱟᱭ᱾ ᱛᱮᱦᱮᱧ ᱟᱢᱮᱢ ᱢᱩᱰᱨᱟᱹ ᱯᱷᱟᱨᱪᱟᱭᱮᱱᱟ᱾ ᱛᱮᱦᱮᱧ ᱟᱢᱮᱢ ᱢᱩᱰᱨᱟᱹ ᱯᱷᱟᱨᱪᱟᱭᱮᱱᱟ᱾ ᱤᱧ ᱫᱩᱧ ᱛᱟᱦᱮᱱᱟ ᱮᱠᱞᱟ ᱯᱩᱴᱨᱩ ᱵᱚᱦᱚᱜ ᱨᱮ᱾ ᱤᱧ ᱫᱩᱧ ᱛᱟᱦᱮᱱᱟ ᱮᱠᱞᱟ ᱯᱩᱴᱨᱩ ᱵᱚᱦᱚᱜ ᱨᱮ᱾ ᱟᱭᱳ ᱵᱟᱵᱟ᱾ ᱜᱟᱱ ᱠᱟᱱᱟ, ᱜᱟᱱ ᱠᱟᱱᱟ, ᱜᱟᱱ ᱠᱟᱱᱟ, ᱥᱟᱨ᱾ ᱥᱟᱨ, ᱜᱟᱱ ᱠᱟᱱᱟ, ᱜᱟᱱ ᱠᱟᱱᱟ᱾ ᱜᱟᱱ ᱠᱟᱱᱟ, ᱥᱟᱨ᱾ ᱜᱟᱱ ᱮᱱᱟ? ᱜᱟᱱ ᱠᱟᱱᱟ ᱭᱟ᱾ ᱟᱹᱰᱤ ᱵᱷᱟᱹᱜᱤ᱾ ᱚᱱᱠᱟ ᱜᱮ, ᱥᱟᱨ᱾ ᱴᱷᱤᱠ ᱜᱮᱭᱟ, ᱱᱩᱭ ᱜᱟᱱ ᱟᱠᱟᱫ ᱯᱩᱨᱟᱹ᱾ ᱟᱫᱚ ᱤᱧ ᱢᱟ ᱩᱵ ᱦᱮᱱᱟᱜ ᱛᱤᱧ ᱫᱚ᱾ ᱭᱟ, ᱱᱚᱣᱟ ᱫᱚ ᱰᱟᱭᱞᱚᱜ ᱠᱟᱱᱟ, ᱭᱟ, ᱰᱟᱭᱞᱚᱜ ᱠᱟᱱᱟ ᱵᱟᱹᱵᱩ, ᱱᱚᱣᱟ ᱫᱚ᱾ ᱟᱫᱚ ᱞᱟᱹᱭ ᱠᱮᱫ ᱫᱚ ᱩᱱᱤ ᱢᱟ ᱯᱩᱴᱨᱩ ᱵᱚᱦᱚᱜ ᱨᱮ ᱩᱵ ᱢᱮᱱᱟᱜ ᱛᱤᱧᱟ ᱤᱧ᱾ ᱟᱨᱮ, ᱩᱱᱤ ᱫᱚ ᱢᱮᱱ ᱦᱚᱪᱚ ᱢᱮᱥᱮ, ᱱᱚᱣᱟ ᱫᱚ ᱰᱟᱭᱞᱚᱜ ᱠᱟᱱᱟ, ᱛᱟᱨᱯᱚᱨᱮ ᱱᱤᱛᱚᱜ ᱫᱚ ᱟᱢᱟᱜ ᱰᱟᱭᱞᱚᱜ ᱢᱮᱱᱟᱜᱼᱟ᱾ ᱚᱠᱟ ᱞᱮᱠᱟ ᱤᱧ ᱫᱚ? ᱤᱧ ᱦᱚᱸ ᱚᱱᱠᱟ ᱜᱤᱧ ᱪᱟᱞᱟᱜ ᱛᱮ ᱱᱚᱝᱠᱟ ᱩᱵ ᱤᱧ ᱜᱷᱟᱱᱴᱟᱭ ᱛᱟᱭᱟ᱾ ᱵᱟᱝ, ᱤᱧ ᱦᱟᱸᱜ ᱤᱧ ᱞᱟᱹᱭᱟᱢᱟ ᱱᱟᱦᱟᱜ᱾ ᱵᱩᱡᱷᱟᱹᱣ? ᱤᱧ ᱫᱚ ᱮᱴᱟᱜᱟᱜ᱾ ᱦᱳᱭ, ᱦᱳᱭ᱾ ᱪᱮᱫ ᱤᱧᱟᱹᱜ ᱫᱚ? ᱟᱢ, ᱮ ᱠᱷᱟᱹᱯᱨᱤ᱾ ᱠᱷᱟᱹᱯᱨᱤ? ᱦᱳᱭ᱾ ᱚᱠᱚᱭᱤᱧ ᱦᱚᱦᱚᱭᱟ ᱠᱷᱟᱹᱯᱨᱤ? ᱟᱨᱮ, ᱱᱩᱭ, ᱚᱱᱟ ᱯᱚᱛᱚᱵ ᱨᱮ ᱦᱩᱭᱩᱜ ᱠᱟᱱᱟ ᱠᱷᱟᱹᱯᱨᱤ ᱛᱟᱭ ᱧᱩᱛᱩᱢ᱾ ᱦᱤᱨᱳᱭᱤᱱ ᱦᱟᱸᱜ᱾ ᱦᱤᱨᱳᱭᱤᱱ ᱦᱟᱸᱜ᱾ ᱠᱷᱟᱹᱯᱨᱤ ᱵᱟ? ᱦᱳᱭ᱾ ᱦᱚᱸ, ᱛᱟᱯᱚᱨᱮ? ᱮ ᱠᱷᱟᱹᱯᱨᱤ᱾ ᱞᱟᱹᱭ ᱩᱛᱟᱹᱨᱟᱹᱧ᱾ ᱦᱳᱭ, ᱞᱟᱹᱭ ᱩᱛᱟᱹᱨ ᱢᱮ᱾ ᱮ ᱠᱷᱟᱹᱯᱨᱤ, ᱠᱷᱟᱹᱯᱨᱤ᱾ ᱟᱭᱳ ᱵᱟᱵᱟ᱾ ᱟᱨᱮ ᱵᱟᱹᱵᱩ, ᱤᱧ ᱯᱟᱦᱟ, ᱤᱧ ᱚᱠᱟ ᱞᱮᱠᱟ ᱦᱟᱸᱜ ᱤᱧ ᱞᱟᱹᱭᱟ, ᱚᱱᱠᱟ ᱞᱟᱹᱭ ᱢᱮᱥᱮ᱾ ᱦᱮᱸ᱾ ᱮ ᱠᱷᱟᱹᱯᱨᱤ, ᱩᱵ ᱫᱚ ᱠᱟᱹᱴᱤᱡ ᱠᱷᱚᱱᱟᱜ ᱢᱟᱨᱟᱝᱚᱜᱼᱟ, ᱢᱟᱨᱟᱝ ᱠᱟᱛᱮ ᱯᱟᱹᱸᱰᱩᱜᱼᱟ, ᱯᱟᱹᱸᱰᱩ ᱠᱟᱛᱮ ᱧᱩᱨᱩᱜᱼᱟ, ᱧᱩᱨ ᱠᱟᱛᱮ ᱚᱴᱟᱝᱚᱜᱼᱟ, ᱚᱴᱟᱝ ᱠᱟᱛᱮ ᱫᱚ ᱦᱚᱭ ᱨᱮ ᱢᱮᱥᱟᱜᱼᱟ᱾ ᱚᱱᱟᱛᱮ ᱟᱢ ᱫᱚ ᱩᱵ ᱫᱚ ᱟᱞᱚᱢ ᱱᱚᱡᱚᱨᱟ, ᱤᱧ ᱱᱚᱡᱚᱨᱤᱧ ᱢᱮ᱾ ᱥᱟᱨ, ᱟᱫᱚ ᱱᱚᱣᱟ ᱱᱚᱝᱠᱟ ᱜᱮ ᱟᱹᱵᱤᱱ ᱞᱮᱠᱟ ᱞᱟᱹᱭ ᱦᱩᱭᱩᱜᱼᱟ ᱥᱮ? ᱦᱚᱸ, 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 ᱦᱮᱸ? ᱦᱚᱸ᱾ ᱞᱟᱹᱭᱟᱹᱧ? ᱦᱚᱸ᱾ ᱢᱟ᱾ ᱮ ᱠᱷᱟᱹᱯᱨᱤ, ᱚᱱᱟ ᱥᱮ ᱥᱟᱨ ᱯᱩᱭᱞᱩ? ᱦᱳᱭ, ᱦᱳᱭ, ᱮ ᱠᱷᱟᱹᱯᱨᱤ᱾ ᱪᱮᱫ? ᱩᱵ ᱢᱟ ᱧᱩᱨ ᱪᱟᱵᱟᱭᱮᱱ ᱛᱤᱧᱟ, ᱤᱧ ᱱᱚᱡᱚᱨᱤᱧ ᱢᱮ᱾ ᱚᱱᱠᱟ ᱫᱚ ᱵᱟᱝᱟ᱾ ᱚᱱᱠᱟ ᱜᱮ ᱥᱮ ᱥᱟᱨ? ᱭᱟ, ᱚᱱᱠᱟ ᱫᱚ ᱵᱟᱝᱟ ᱵᱟᱹᱵᱩ᱾ ᱟᱫᱚ ᱪᱮᱫ? ᱟᱸᱡᱚᱢ ᱢᱮ᱾ ᱚᱠᱟ ᱢᱟᱥᱮ ᱫᱩᱥᱨᱟᱹ ᱥᱟᱨ? ᱦᱚᱸ᱾ ᱮ ᱠᱷᱟᱹᱯᱨᱤ᱾ ᱦᱚᱸ᱾ ᱩᱵ ᱫᱚ ᱠᱟᱹᱴᱤᱡ ᱠᱷᱚᱱ ᱢᱟᱨᱟᱝᱚᱜᱼᱟ, ᱢᱟᱨᱟᱝ ᱠᱟᱛᱮ ᱯᱟᱹᱰᱩᱜᱼᱟ, ᱯᱟᱹᱰᱩ ᱠᱟᱛᱮ ᱧᱩᱨᱩᱜᱼᱟ, ᱧᱩᱨ ᱠᱟᱛᱮ ᱚᱴᱟᱝᱚᱜᱼᱟ, ᱚᱴᱟᱝ ᱠᱟᱛᱮ ᱦᱚᱭ ᱨᱮ ᱢᱮᱥᱟᱜᱼᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟᱢ? ᱦᱚᱸ, ᱥᱟᱨ᱾ ᱥᱟᱨ ᱫᱷᱩᱲᱟᱹᱧ ᱞᱟᱹᱭᱟᱢᱟ᱾ ᱵᱟᱝᱟ, ᱵᱟᱝᱟ᱾ ᱦᱮᱸ? ᱵᱩᱡᱷᱟᱹᱣ ᱠᱮᱜᱼᱟ, ᱵᱩᱡᱷᱟᱹᱣ ᱠᱮᱜᱼᱟ, ᱥᱟᱨ᱾ ᱦᱚᱸ᱾ ᱱᱤᱛᱚᱜ ᱫᱚ ᱯᱩᱨᱟᱹ ᱯᱷᱟᱭᱱᱟᱞ ᱜᱚᱫ ᱠᱟᱜᱼᱟᱭ᱾ ᱢᱟ, ᱠᱚᱲᱟ ᱧᱚᱜ᱾ ᱩᱵ ᱫᱚ ᱠᱟᱹᱴᱤᱡ ᱠᱷᱚᱱ ᱢᱟᱨᱟᱝᱚᱜ ᱛᱮ ᱯᱟᱹᱰᱩ ᱠᱟᱛᱮ ᱧᱩᱨᱩᱜᱼᱟ ᱠᱷᱟᱹᱭ ᱠᱷᱟᱹᱯᱨᱤ᱾ ᱤᱧ ᱱᱚᱡᱚᱨᱟᱹᱧ ᱢᱮ, ᱠᱷᱟᱹᱯᱨᱤ᱾ ᱥᱟᱨ, ᱦᱚᱸ᱾ ᱟᱨ ᱢᱤᱫ ᱡᱚᱠᱷᱟ ᱪᱟᱱᱥ ᱮᱢᱟᱭ ᱵᱤᱱ᱾ ᱟᱨ ᱢᱤᱫᱴᱟᱝ᱾ ᱥᱟᱨ, ᱟᱨ ᱢᱤᱫᱴᱟᱝ᱾ ᱟᱨ ᱢᱤᱫᱴᱟᱝ᱾ ᱟᱨ ᱢᱤᱫᱴᱟᱝ᱾ ᱱᱤᱛᱚᱜ ᱫᱚ ᱯᱩᱨᱟᱹ ᱦᱩᱭ ᱩᱛᱟᱹᱨᱟ᱾ ᱱᱤᱛᱚᱜ ᱫᱚ ᱦᱟᱸᱜ ᱤᱧ ᱜᱟᱱ ᱩᱛᱟᱹᱨᱟ᱾ ᱯᱩᱨᱟᱹᱢ ᱜᱟᱱᱟ᱾ ᱢᱟ, ᱦᱚᱸ, ᱵᱮᱥ ᱢᱟ, ᱢᱟ᱾ ᱪᱚᱥᱢᱟ ᱫᱮ᱾ ᱢᱟ, ᱥᱟᱨ, ᱱᱤᱛ ᱫᱚᱧ ᱜᱟᱱᱟ᱾ ᱪᱚᱥᱢᱟ ᱦᱚᱨᱚᱜ ᱜᱟᱱᱚᱜᱼᱟ ᱥᱮ? ᱭᱟ, ᱜᱟᱱᱚᱜ ᱜᱮᱭᱟ ᱵᱟᱹᱵᱩ, ᱰᱟᱭᱞᱚᱜ ᱮᱢ ᱴᱷᱤᱠ ᱞᱮᱠᱷᱟᱱ ᱜᱮ ᱜᱟᱱᱚᱜᱼᱟ, ᱯᱩᱨᱟᱹ ᱦᱤᱨᱳ ᱠᱟᱱᱟ᱾ ᱠᱚᱲᱟ ᱧᱚᱜ, ᱠᱚᱲᱟ ᱧᱚᱜ᱾ ᱪᱚᱞᱚ ᱥᱟᱨ᱾ ᱦᱚᱸ᱾ ᱪᱮᱫ ᱚᱠᱟ ᱛᱟᱦᱮᱸ ᱠᱟᱱᱟ? ᱟᱨ ᱫᱚᱦᱲᱟ, ᱮ ᱠᱷᱟᱹᱯᱨᱤ᱾ ᱮ ᱠᱷᱟᱹᱯᱨᱤ, ᱟᱸᱡᱚᱢ ᱠᱮᱜᱼᱟᱢ ᱛᱚ? ᱮ ᱠᱷᱟᱹᱯᱨᱤ, ᱩᱵ ᱫᱚ ᱠᱟᱹᱴᱤᱡ ᱠᱷᱚᱱᱟᱜ ᱢᱟᱨᱟᱝᱚᱜᱼᱟ, ᱢᱟᱨᱟᱝ ᱠᱟᱛᱮ ᱯᱟᱹᱰᱩᱜᱼᱟ, ᱯᱟᱹᱰᱩ ᱠᱟᱛᱮ ᱧᱩᱨᱩᱜᱼᱟ, ᱧᱩᱨ ᱠᱟᱛᱮ ᱚᱴᱟᱝᱚᱜᱼᱟ, ᱚᱴᱟᱝ ᱠᱟᱛᱮ ᱫᱚ ᱦᱚᱭ ᱨᱮ ᱢᱮᱥᱟᱜᱼᱟ᱾ ᱩᱱᱟᱹᱜ ᱱᱟᱯᱟᱭ ᱰᱟᱭᱞᱚᱜ ᱢᱟᱥᱮ ᱵᱟᱹᱵᱤᱱ ᱞᱟᱹᱭ ᱫᱟᱲᱮᱭᱟᱜ ᱠᱟᱱᱟ᱾ ᱞᱟᱹᱭ ᱵᱤᱱ, ᱱᱤᱛᱚᱜ ᱫᱚ ᱜᱟᱱᱟ᱾ ᱪᱮᱥᱴᱟᱭ ᱵᱤᱱ, ᱜᱟᱱᱟ᱾ ᱚᱱᱟᱛᱮ ᱟᱢ ᱫᱚ ᱩᱵ ᱨᱮ ᱟᱞᱚᱢ ᱱᱚᱡᱚᱨᱟ, ᱤᱧ ᱨᱮ ᱱᱚᱡᱚᱨᱤᱧ ᱢᱮ᱾ ᱤᱥ, ᱩᱱᱟᱹᱜ ᱠᱷᱟᱛᱟᱨᱱᱟᱠ ᱰᱟᱭᱞᱚᱜ᱾ ᱡᱩᱱ, ᱡᱩᱱ, ᱵᱩᱡᱷᱟᱹᱣ? Ready, ready. ᱵᱮᱥ ᱰᱟᱭᱞᱚᱜ ᱠᱟᱱᱟ ᱥᱮ ᱱᱚᱣᱟ? ᱦᱚᱸ, ᱯᱩᱨᱟᱹ ᱢᱟᱥᱮ᱾ ᱢᱟᱥᱮ᱾ ᱮ ᱠᱷᱟᱹᱯᱨᱤ, ᱩᱵ ᱫᱚ ᱤᱧᱟᱜ ᱯᱟᱹᱰᱩᱜ ᱨᱮᱦᱚᱸ ᱟᱢᱜᱤᱧ ᱱᱚᱡᱚᱨᱟᱢᱟ ᱠᱷᱟᱹᱯᱨᱤ, ᱟᱢᱜᱤᱧ ᱱᱚᱡᱚᱨᱟᱢᱟ ᱠᱷᱟᱹᱯᱨᱤ, ᱟᱢᱜᱤᱧ ᱱᱚᱡᱚᱨᱟᱢᱟ᱾ ᱭᱟ ᱵᱟᱹᱵᱩ, ᱱᱩᱱᱟᱹᱜ ᱪᱚᱨᱚᱠ ᱰᱟᱭᱞᱚᱜ ᱟᱢ ᱡᱩᱫᱤ ᱵᱟᱢ ᱜᱟᱱ ᱫᱟᱲᱮᱭᱟᱜᱼᱟ, ᱛᱚᱵᱮ ᱟᱢ ᱫᱚ ᱵᱟᱝ ᱜᱟᱱᱚᱜ ᱜᱮᱭᱟ ᱟᱫᱚ᱾ ᱥᱟᱨ, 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 ᱟᱞᱚᱵᱤᱱ ᱨᱟᱹᱜᱤᱜᱼᱟ, ᱤᱧ ᱵᱩᱡᱷᱟᱹᱣ ᱠᱮᱫᱟ᱾ ᱭᱟ, ᱛᱤᱱᱟᱹᱜ ᱫᱷᱟᱣ ᱤᱧᱟᱜ ᱴᱟᱭᱤᱢ ᱵᱟᱹᱪᱩᱜ ᱟᱹᱱᱤᱡ, ᱴᱟᱭᱤᱢ ᱧᱮᱞ ᱢᱮᱥᱮ ᱮ ᱵᱟᱹᱵᱩ᱾ ᱠᱷᱟᱹᱯᱨᱤ, ᱩᱵ ᱫᱚ ᱟᱞᱚᱢ ᱱᱚᱡᱚᱨᱟ ᱠᱷᱟᱹᱯᱨᱤ, ᱤᱧ ᱱᱚᱡᱚᱨᱟᱹᱧ ᱢᱮ, ᱩᱵ ᱫᱚ ᱯᱟᱹᱰᱩᱜ ᱜᱮᱭᱟ, ᱧᱩᱨᱩᱜ ᱜᱮᱭᱟ ᱥᱟᱨ᱾ ᱠᱷᱟᱹᱯᱨᱤ, ᱤᱧ ᱱᱚᱡᱚᱨ᱾ ᱥᱟᱨ, ᱥᱟᱨ, ᱤᱧ ᱫᱚ ᱵᱟᱹᱧ ᱫᱟᱲᱮᱭᱟᱜᱼᱟ ᱱᱩᱭ ᱥᱟᱞᱟᱜ᱾ ᱵᱟᱝ ᱜᱟᱱᱚᱜᱼᱟ᱾ ᱟᱨ ᱢᱤᱫᱴᱟᱝ᱾ ᱵᱟᱝ ᱜᱟᱱᱚᱜᱼᱟ᱾ ᱥᱟᱵ ᱢᱮ᱾ ᱵᱟᱝ ᱜᱟᱱᱚᱜᱼᱟ᱾ ᱥᱟᱵ ᱢᱮ᱾ ᱵᱟᱝ ᱜᱟᱱᱚᱜᱼᱟ᱾ ᱞᱟᱹᱭ ᱢᱮᱭᱟ ᱠᱚᱲᱟ ᱧᱚᱜ᱾ ᱞᱟᱹᱭ ᱤᱧ ᱥᱮ᱾ ᱥᱟᱨ, ᱤᱱᱟᱹ ᱵᱟᱢ ᱞᱟᱹᱭ ᱫᱟᱲᱮᱭᱟᱜ ᱠᱟᱱᱟ, ᱤᱱᱟᱹ ᱠᱚᱥᱴᱚ ᱥᱟᱨ, ᱱᱤᱭᱟᱹ ᱛᱮᱫ ᱢᱩᱪᱟᱹᱫ᱾ ᱦᱤᱨᱳᱭᱤᱱ ᱠᱚ᱾ ᱩᱭᱦᱟᱹᱨ ᱠᱟᱜ ᱟᱹᱧ ᱦᱟᱯᱮ᱾ ᱮ ᱠᱷᱟᱯᱨᱤ, ᱟᱸᱡᱚᱢ ᱢᱮ᱾ ᱥᱮᱞᱩᱱ ᱪᱟᱞᱟᱣ ᱠᱟᱛᱮ ᱤᱧ ᱢᱩᱰ ᱨᱮ ᱦᱤᱡᱩᱜᱼᱟ ᱠᱷᱟᱯᱨᱤ᱾ ᱭᱟ, ᱡᱩᱫᱤ ᱢᱩᱰ ᱨᱮ ᱛᱟᱦᱮᱸ ᱠᱟᱱᱟ, ᱚᱱᱛᱮ ᱛᱚᱨᱟ ᱦᱟᱱᱛᱮ ᱢᱩᱰ ᱨᱮ ᱯᱷᱟᱨᱪᱟ ᱠᱟᱛᱮᱢ ᱦᱮᱡ ᱠᱚᱜ ᱛᱮ ᱱᱚᱰᱮ ᱦᱩᱛᱠᱟᱹᱢ ᱨᱤᱦᱟᱨᱥᱮᱞ ᱨᱮᱢ ᱛᱤᱸᱜᱩ ᱠᱚᱜᱼᱟ᱾ ᱵᱟᱝᱟ ᱥᱟᱨ, ᱤᱱᱟᱹ ᱠᱟᱛᱷᱟ ᱜᱮᱵᱤᱱ ᱞᱟᱹᱭ ᱠᱮᱜᱼᱟ, ᱩᱵ ᱧᱩᱨ ᱮᱱᱟ, ᱯᱟᱹᱰᱩᱭᱮᱱᱟ, ᱢᱩᱰ ᱨᱮ᱾ ᱥᱟᱨ, ᱦᱮᱸ? ᱤᱧ ᱫᱚ ᱦᱟᱯᱮᱧ ᱜᱤᱛᱤᱡ ᱡᱤᱨᱟᱹᱣ ᱞᱮᱱ ᱜᱮ᱾ ᱤᱱᱟᱹ ᱠᱟᱛᱷᱟ ᱜᱮ ᱥᱮ, ᱚᱱᱟᱜᱤᱧ ᱞᱟᱹᱭ ᱠᱮᱜᱼᱟ, ᱥᱚᱨᱴ ᱛᱤᱧ ᱞᱟᱹᱭ ᱠᱮᱜᱼᱟ᱾ ᱪᱟᱵᱟ ᱞᱮᱱ ᱯᱮ ᱟᱫᱚ ᱦᱟᱸᱜ ᱤᱧ ᱜᱚᱴᱟ, ᱦᱮᱸ᱾ ᱜᱚᱴᱟ ᱯᱟᱨᱴᱤ ᱨᱮ, ᱦᱮᱸ᱾ ᱜᱚᱴᱟ ᱟᱹᱛᱩ ᱡᱟᱦᱟᱸ ᱨᱮᱜᱮ ᱠᱚ ᱦᱚᱦᱚ ᱠᱟᱣᱫᱤᱧᱟ ᱰᱟᱭᱨᱮᱠᱥᱚᱱ ᱮᱢᱚᱜ, ᱜᱚᱴᱟ ᱰᱟᱭᱨᱮᱠᱥᱚᱱ ᱮᱢ ᱟᱠᱟᱫ, ᱱᱚᱝᱠᱟᱱ ᱦᱤᱨᱳ ᱫᱚ ᱵᱟᱹᱧ ᱧᱮᱞ ᱟᱠᱟᱫ ᱠᱚᱣᱟ᱾ ᱰᱟᱭᱨᱮᱠᱥᱚᱱ ᱮᱢ ᱮᱢ ᱛᱮ, ᱦᱮᱸ᱾ ᱪᱮᱛᱟᱱ ᱠᱷᱚᱱ ᱞᱟᱛᱟᱨᱤᱧ ᱯᱟᱹᱰᱩ ᱪᱟᱵᱟᱭᱮᱱ ᱨᱮᱦᱚᱸ ᱱᱚᱝᱠᱟᱱ ᱠᱚᱫᱚ ᱦᱤᱨᱳ ᱫᱚ ᱵᱟᱹᱧ ᱧᱮᱞ ᱟᱠᱟᱫ ᱠᱚᱣᱟ᱾ ᱞᱟᱛᱟᱨ ᱦᱚᱸ ᱯᱟᱹᱰᱩᱭᱮᱱᱟ? ᱭᱟ ᱞᱟᱛᱟᱨ, ᱱᱚᱣᱟ ᱠᱷᱟᱱ ᱫᱚ ᱟᱹᱰᱤ ᱮᱴᱟᱜᱟᱜ ᱜᱮᱢ ᱵᱩᱡᱷᱟᱹᱣᱮᱜᱼᱟ᱾ ᱭᱟ ᱞᱟᱛᱟᱨ ᱫᱚ ᱠᱟᱴᱟ ᱩᱵ ᱭᱟ, ᱡᱟᱸᱜᱟ ᱩᱵ ᱭᱟ᱾ ᱡᱟᱸᱜᱟ ᱩᱵ ᱦᱚᱸ ᱯᱟᱹᱰᱩᱭᱮᱱᱟ? ᱟᱫᱚ ᱡᱟᱸᱜᱟ ᱩᱵ ᱯᱟᱹᱰᱩ ᱪᱟᱵᱟᱭᱮᱱ ᱛᱤᱧᱟ᱾ ᱥᱟᱨ, ᱦᱚᱸ᱾ ᱱᱩᱭ ᱫᱚ ᱟᱫᱚ ᱵᱟᱭ ᱜᱟᱱ ᱜᱮᱭᱟ᱾ ᱦᱮᱸ? ᱵᱟᱭ ᱜᱟᱱᱟ᱾ ᱜᱟᱱᱟ, ᱜᱟᱱᱟ᱾ ᱧᱮᱞ ᱠᱟᱛᱮ ᱟᱨ ᱢᱤᱫᱴᱤᱡ ᱪᱟᱱᱥ, ᱟᱨ ᱢᱤᱫᱴᱤᱡ ᱪᱟᱱᱥ ᱮᱢᱟ ᱢᱮ᱾ ᱜᱟᱱᱟ ᱯᱩᱨᱟᱹ᱾ ᱤᱱᱟᱹᱜ ᱠᱚᱥᱴᱚ ᱛᱮ ᱦᱤᱨᱳᱭᱟ ᱢᱮᱱᱛᱮ᱾ ᱦᱤᱨᱳᱭᱤᱱ ᱵᱚᱫᱚᱞ ᱦᱩᱭᱩᱜᱼᱟ᱾ ᱦᱳᱭ᱾ ᱴᱷᱤᱠ᱾ ᱦᱮᱸ? ᱯᱟᱞᱮ ᱱᱩᱭ ᱧᱮᱞᱛᱮ ᱯᱟᱞᱮ ᱠᱟᱹᱴᱤᱡ ᱵᱚᱛᱚᱨ ᱱᱩᱭ ᱥᱟᱞᱟᱜ ᱵᱟᱹᱧ ᱜᱟᱱᱮᱜᱼᱟ ᱪᱮᱫ ᱪᱚ᱾ ᱦᱳᱭ᱾ ᱦᱟᱹᱱᱤ ᱥᱟᱞᱟᱜ ᱫᱚ ᱯᱟᱞᱮ ᱜᱟᱱᱟ᱾ ᱦᱤᱨᱳᱭᱤᱱ ᱵᱚᱫᱚᱞ ᱞᱮᱠᱷᱟᱱ ᱜᱟᱱᱚᱜᱼᱟ᱾ ᱥᱟᱨ, ᱱᱩᱭ ᱫᱚ ᱢᱟᱱᱮ ᱦᱤᱨᱳᱭᱤᱱ ᱮ ᱵᱚᱫᱚᱞ ᱠᱚᱣᱟ, ᱰᱟᱭᱞᱚᱜ ᱢᱟ ᱵᱟᱭ ᱞᱟᱹᱭ ᱫᱟᱲᱮᱭᱟᱜ ᱠᱟᱱᱟ, ᱦᱤᱨᱳᱭᱤᱱ ᱵᱚᱫᱚᱞ ᱥᱟᱱᱟᱭᱮ ᱠᱟᱱᱟ᱾ ᱟᱪᱪᱷᱟ, ᱦᱚ, ᱴᱷᱤᱠ ᱜᱮᱭᱟ, ᱢᱟᱥᱮ᱾ ᱴᱷᱤᱠ ᱜᱮᱭᱟ ᱛᱚᱵᱮ᱾ ᱮ ᱢᱟᱹᱭ᱾ ᱢᱟ᱾ ᱟᱪᱪᱷᱟ, ᱟᱢ ᱵᱮᱨᱮᱫ ᱢᱮᱥᱮ᱾ ᱤᱧ ᱫᱚ ᱡᱟᱦᱟᱸ ᱞᱮᱠᱟᱢ ᱧᱮᱞ ᱠᱤᱫᱤᱧᱟ, ᱦᱮᱸ᱾ ᱤᱧ ᱫᱚ ᱵᱟᱹᱧ ᱫᱟᱞ ᱞᱮᱫ ᱢᱮᱭᱟ, ᱦᱮᱸ᱾ ᱠᱤᱱᱛᱩ ᱦᱟᱹᱱᱤ ᱦᱤᱨᱳᱭᱤᱱ ᱫᱚ ᱨᱟᱹᱜᱤ ᱜᱮᱭᱟ᱾ ᱨᱟᱹᱜᱤ ᱜᱮᱭᱟ? ᱢᱤᱫ ᱡᱚᱠᱷᱟ ᱵᱷᱩᱞ ᱛᱮᱱᱟᱜ ᱵᱷᱩᱞ ᱢᱮ, ᱦᱮᱸ᱾ ᱪᱮᱫ ᱞᱮᱠᱟ ᱱᱟᱜ ᱮᱢᱟᱢ ᱠᱟᱱᱟ ᱱᱟᱜ᱾ ᱢᱟᱱᱮ ᱵᱷᱩᱞᱟᱹᱧ ᱡᱩᱫᱤ ᱫᱟᱞᱤᱧᱟ? ᱱᱚᱜᱼᱚᱭ᱾ ᱵᱟᱹᱧ ᱵᱷᱩᱞᱟ ᱱᱤᱛ ᱫᱚ᱾ ᱯᱩᱨᱟᱹ ᱠᱚᱲᱟ ᱧᱚᱜ ᱠᱚᱨᱟᱣ ᱢᱮ᱾ ᱵᱟᱹᱧ ᱵᱷᱩᱞᱟ᱾ ᱟᱵᱚ ᱟᱹᱛᱩ ᱨᱮᱱᱟᱜ ᱤᱡᱽᱡᱚᱛ ᱫᱚᱦᱚᱭ ᱢᱮ᱾ ᱥᱟᱨ, ᱢᱤᱫ ᱫᱷᱟᱣ ᱯᱟᱲᱦᱟᱣ ᱠᱟᱛᱮ ᱫᱩᱥᱨᱟᱹ ᱟᱸᱡᱚᱢᱟᱹᱧ ᱢᱮ᱾ ᱢᱤᱫ ᱫᱷᱟᱣ᱾ ᱢᱤᱫ ᱫᱷᱟᱣ ᱛᱚ? ᱜᱟᱱ ᱵᱤᱱ ᱦᱮᱱᱟᱜ? ᱮ ᱠᱷᱟᱹᱯᱟᱹᱨᱤ, ᱩᱵ ᱫᱚ ᱠᱟᱹᱴᱤᱡ ᱠᱷᱚᱡᱟᱜ ᱢᱟᱨᱟᱝᱚᱜᱼᱟ, ᱢᱟᱨᱟᱝ ᱠᱟᱛᱮ ᱯᱟᱹᱰᱩᱜᱼᱟ, ᱯᱟᱹᱰᱩ ᱠᱟᱛᱮ ᱧᱩᱨᱩᱜᱼᱟ, ᱧᱩᱨ ᱠᱟᱛᱮ ᱚᱴᱟᱝᱚᱜᱼᱟ, ᱚᱴᱟᱝ ᱠᱟᱛᱮ ᱦᱚᱭ ᱨᱮ ᱢᱮᱥᱟᱜᱼᱟ᱾ ᱵᱟᱭ ᱜᱟᱱ᱾ ᱚᱱᱟᱛᱮ ᱟᱢ ᱫᱚ ᱩᱵ ᱨᱮ ᱟᱞᱚᱢ ᱱᱚᱡᱚᱨᱟ, ᱤᱧ ᱨᱮ ᱱᱚᱡᱚᱨ ᱢᱮ᱾ ᱥᱴᱟᱨᱴ ᱟᱹᱧ ᱥᱟᱨ? ᱦᱮᱸ᱾ ᱦᱮᱸ? ᱦᱮᱸ᱾ ᱮ ᱠᱷᱟᱹᱯᱟᱹᱨᱤ, ᱦᱚᱭ ᱨᱮ ᱩᱵ ᱨᱮ ᱚᱴᱟᱝ ᱚᱴᱟᱝ ᱛᱮ ᱦᱮᱡ ᱠᱟᱛᱮ ᱤᱧ ᱧᱩᱨᱩᱜ ᱨᱮᱦᱚᱸ ᱟᱢ ᱜᱮ ᱱᱚᱡᱚᱨᱟᱹᱧ ᱢᱮ ᱠᱷᱟᱹᱯᱟᱹᱨᱤ, ᱤᱧ ᱫᱚ ᱟᱞᱚᱢ ᱱᱚᱡᱚᱨᱟᱹᱧᱟ ᱠᱷᱟᱹᱯᱟᱹᱨᱤ᱾ ᱩᱵ ᱫᱚ ᱚᱴᱟᱝᱚᱜ ᱜᱮᱭᱟ ᱠᱷᱟᱹᱯᱟᱹᱨᱤ, ᱦᱚᱭ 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 ᱜᱮᱭᱟᱭ ᱠᱷᱟᱹᱯᱟᱹᱨᱤ, ᱩᱵ ᱫᱚ ᱯᱟᱹᱰᱩᱜ ᱜᱮᱭᱟ ᱠᱷᱟᱹᱯᱟᱹᱨᱤ᱾ ᱱᱚᱜᱼᱚ ᱱᱟ ᱩᱵ ᱜᱮ, ᱱᱚᱜᱼᱚ ᱱᱟ ᱩᱵ ᱜᱮ ᱵᱟᱭ ᱞᱟᱜᱟᱜ ᱠᱟᱱᱟ᱾ ᱵᱟᱭ ᱜᱟᱱᱚᱜᱼᱟ᱾ ᱮ ᱢᱟᱹᱭ, ᱵᱟᱭ ᱜᱟᱱᱚᱜᱼᱟ, ᱪᱚᱞᱚ᱾ ᱨᱟᱹᱜᱤ ᱪᱟᱵᱟ ᱦᱚᱪᱚ ᱠᱤᱫᱤᱧᱟ᱾ ᱵᱟᱝ ᱜᱟᱱᱚᱜᱼᱟ᱾ ᱪᱚᱞᱚ᱾ ᱥᱟᱨ, ᱥᱟᱨ, ᱟᱨ ᱜᱮ᱾ ᱱᱚᱜᱼᱚ ᱱᱟ ᱩᱵ ᱜᱮ ᱵᱟᱭ ᱦᱩᱭ ᱫᱟᱲᱮᱭᱟᱜ ᱠᱟᱱᱟ᱾ ᱦᱤᱡᱩᱜ ᱵᱤᱱ, ᱛᱟᱦᱮᱸ ᱦᱚᱪᱚᱱᱟᱜ᱾ ᱦᱤᱡᱩᱜ ᱵᱤᱱ᱾ ᱥᱟᱨ, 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 ᱢᱟᱱᱟ ᱠᱤᱱ, ᱩᱱᱠᱤᱱ ᱫᱟᱞᱮ ᱠᱟᱱᱟ ᱠᱤᱱ᱾ ᱦᱮᱸ? ᱮᱭ, ᱟᱞᱚᱵᱮᱱ ᱫᱟᱞᱮ, ᱟᱞᱚᱵᱮᱱ ᱫᱟᱞᱮ, ᱟᱞᱚᱵᱮᱱ ᱫᱟᱞᱮ, ᱟᱞᱚᱵᱮᱱ ᱫᱟᱞᱮ, ᱟᱞᱚᱵᱮᱱ ᱫᱟᱞᱮ, ᱦᱤᱡᱩᱜ ᱵᱤᱱ, ᱦᱤᱡᱩᱜ ᱵᱤᱱ ᱫᱟᱞᱮ᱾ ᱟᱫᱚ, ᱥᱟᱨ, ᱥᱟᱨ, ᱵᱟᱝ ᱜᱟᱱᱚᱜᱼᱟ, ᱦᱤᱡᱩᱜ ᱵᱤᱱ᱾ ᱥᱟᱨ, ᱠᱟᱛᱷᱟ ᱟᱸᱡᱚᱢ ᱵᱤᱱ, ᱥᱟᱨ᱾ ᱪᱚᱞᱚ, ᱟᱫᱚ ᱥᱟᱨ, ᱱᱚᱣᱟ ᱟᱹᱛᱩ ᱛᱮ ᱟᱫᱚ ᱡᱟᱛᱨᱟ ᱜᱮ ᱵᱟᱵᱚᱱ᱾ ᱥᱟᱨ, ᱠᱟᱛᱷᱟ ᱟᱸᱡᱚᱢ ᱵᱤᱱ᱾ ᱥᱮᱞᱯᱷᱤ ᱢᱤᱫᱴᱮᱱ, ᱥᱮᱞᱯᱷᱤ᱾ ᱦᱤᱡᱩᱜ ᱵᱤᱱ᱾ ᱵᱷᱟᱭᱨᱟᱞ ᱥᱮᱞᱯᱷᱤ ᱠᱷᱚᱡᱚᱜ ᱠᱟᱱᱟ ᱱᱟ᱾ ᱥᱮᱞᱯᱷᱤ, ᱥᱮᱞᱯᱷᱤ᱾ ᱟᱞᱚ, ᱚᱠᱟ ᱨᱮᱭᱟ? ᱭᱟ, ᱦᱤᱡᱩᱜ ᱠᱟᱱᱟ ᱯᱮ? ᱭᱟ, ᱪᱮᱫ ᱯᱮ ᱞᱟᱹᱭᱟ? ᱭᱟ, ᱟᱞᱚ ᱯᱮ ᱦᱤᱡᱩᱜᱼᱟ, ᱭᱟ᱾ ᱭᱟ, ᱱᱩᱭ ᱱᱚᱰᱮ ᱠᱚ ᱫᱟᱞ ᱠᱮᱫᱮᱭᱟ ᱟᱨ ᱱᱩᱠᱩ ᱥᱟᱨ ᱛᱟᱠᱚ ᱢᱟ ᱡᱚᱛᱚ ᱠᱚ ᱪᱟᱞᱟᱣ ᱮᱱᱟ᱾ ᱥᱮᱞᱯᱷᱤ ᱦᱚᱸ ᱵᱟᱠᱚ ᱩᱴᱷᱟᱹᱣ ᱦᱚᱪᱚᱣᱟᱫ ᱞᱤᱧᱟ᱾ ᱦᱳᱭ, ᱚᱠᱟᱨᱮ? ᱚᱠᱟᱨᱮ ᱦᱮᱱᱟᱜ? ᱦᱟᱺᱰᱤ ᱠᱚ ᱧᱩᱭᱮᱫᱼᱟ᱾ ᱦᱟᱺᱰᱤ, ᱦᱟᱺᱰᱤ ᱧᱩᱭ ᱯᱮ, ᱟᱯᱮ ᱚᱸᱰᱮ ᱜᱮ ᱛᱟᱦᱮᱱ ᱯᱮ᱾ ᱱᱚᱰᱮ ᱩᱱᱠᱩ ᱮᱰᱵᱷᱟᱱᱥ ᱠᱚᱠᱚ ᱦᱟᱛᱟᱣ ᱞᱮᱜᱼᱟ ᱠᱚ, ᱩᱴᱷᱟᱹᱣᱮᱱᱟ᱾ ᱵᱟᱝᱟ ᱠᱮᱜᱼᱟ ᱠᱚ ᱰᱟᱭᱞᱚᱜ ᱠᱷᱟᱹᱛᱤᱨ᱾ ᱦᱳᱭ᱾ ᱚᱱᱟ ᱞᱟᱹᱭᱟ ᱠᱚ᱾ ᱚᱱᱟ ᱯᱩᱭᱥᱟᱹ ᱱᱤᱛᱚᱜ ᱫᱚ ᱟᱫᱚ ᱵᱟᱯᱮ ᱥᱮᱴᱮᱨ ᱞᱮᱱᱟ, ᱦᱟᱱᱟ ᱠᱚᱨᱮ ᱦᱟᱺᱰᱤ ᱯᱮ ᱧᱩᱭᱟ ᱪᱮᱫ ᱱᱚᱰᱮ ᱫᱚ ᱡᱟᱛᱨᱟ? ᱱᱩᱭ ᱛᱤᱱᱟᱹᱜ ᱠᱚ ᱚᱯᱚᱢᱟᱱ ᱠᱮᱫ ᱞᱤᱧᱟ, ᱱᱚᱰᱮ ᱠᱚ ᱫᱟᱞ ᱠᱮᱫᱮᱭᱟ ᱱᱩᱭ᱾ ᱪᱮᱫ ᱞᱟᱝ ᱪᱤᱠᱟᱹᱭᱟ? ᱟᱞᱟᱝ ᱦᱚᱸ ᱪᱟᱞᱟᱝ᱾ ᱟᱞᱟᱝ ᱦᱚᱸᱞᱟᱝ ᱟᱢ ᱠᱷᱟᱹᱛᱤᱨ ᱛᱮ ᱤᱧ ᱦᱚᱸ ᱚᱯᱚᱢᱟᱱ᱾ ᱦᱮᱸ, ᱚᱱᱟ ᱰᱟᱭᱞᱚᱜ ᱜᱮ ᱵᱟᱢ ᱜᱟᱱ ᱛᱟᱞᱟᱝ᱾ ᱦᱳᱭ, ᱢᱟ ᱫᱚᱦᱚᱭ ᱤᱧ ᱦᱳᱭ᱾ ᱭᱟ, ᱩᱱ ᱠᱚᱥᱴᱚᱣᱟ ᱡᱟᱛᱨᱟ ᱫᱚ ᱤᱧ ᱫᱚ ᱵᱟᱹᱧ ᱵᱟᱲᱟᱭ ᱛᱟᱦᱮᱸᱜᱼᱟ᱾ ᱟᱢ ᱫᱚᱢ ᱵᱷᱟᱹᱵᱤᱭᱮᱫᱼᱟ ᱡᱟᱛᱨᱟ ᱫᱚ ᱟᱹᱰᱤ ᱥᱚᱦᱚᱡᱟ ᱵᱟ? ᱚᱱᱠᱟ ᱜᱤᱧ ᱵᱩᱡᱷᱟᱹᱣᱮᱫ ᱛᱟᱦᱮᱸᱜᱼᱟ᱾ ᱭᱟ, ᱚᱠᱟ ᱟᱡ ᱮ ᱞᱟᱹᱭ ᱠᱮᱜᱼᱟ, ᱚᱱᱟ ᱜᱮᱛᱚ ᱤᱧᱤᱧ ᱞᱟᱹᱭ ᱠᱮᱜᱼᱟ᱾ ᱩᱵ ᱦᱚᱭ ᱨᱮ ᱚᱴᱟᱝᱚᱜᱼᱟ, ᱧᱩᱨᱩᱜᱼᱟ, ᱟᱨᱦᱚᱸ ᱯᱩᱴᱨᱟᱹ ᱯᱷᱟᱨᱪᱟᱜᱼᱟ, ᱤᱱᱟᱹ ᱜᱮᱛᱚᱧ ᱞᱟᱹᱭ ᱠᱮᱜᱼᱟ, ᱥᱟᱹᱲᱤᱢ ᱠᱷᱚᱱᱮᱢ ᱢᱩᱰᱨᱟᱹ ᱦᱤᱡᱩᱜᱼᱟ᱾ ᱟᱢ ᱵᱟᱢ ᱵᱩᱡᱷᱟᱹᱣ ᱞᱮᱜᱼᱟ, ᱟᱡ ᱚᱠᱟ ᱞᱟᱹᱭ ᱠᱮᱜᱼᱟ ᱚᱱᱟ ᱫᱚ ᱰᱟᱭᱞᱚᱜ ᱠᱟᱱᱟ᱾ ᱰᱟᱭᱞᱚᱜ᱾ ᱟᱨ ᱟᱢ ᱡᱟᱦᱟᱸᱢ ᱞᱟᱹᱭ ᱠᱮᱜᱼᱟ ᱚᱱᱟ ᱫᱚ ᱨᱚᱲ ᱠᱟᱱᱟ᱾ ᱨᱚᱲ ᱵᱟ? ᱟᱫᱚ? ᱢᱟᱱᱮ ᱵᱟᱝ ᱥᱚᱢᱟᱱᱟ᱾ ᱵᱟᱠᱚ ᱠᱩᱥᱤᱭᱟᱜ ᱛᱟᱢᱟ ᱚᱱᱟ ᱠᱷᱟᱹᱛᱤᱨ᱾ ᱭᱟ, ᱤᱧ ᱢᱟᱨᱟᱝ ᱢᱟᱨᱟᱝ ᱵᱟᱨᱭᱟ ᱠᱩᱲᱤ ᱯᱩᱨᱟᱹ ᱟᱨᱴᱤᱥᱴ ᱠᱤᱱ ᱦᱮᱡ ᱞᱮᱱᱟ᱾ ᱚᱱᱟ ᱨᱮᱱᱟᱜ ᱢᱟᱱᱮ ᱫᱚ ᱥᱚᱢᱟᱱ ᱜᱮᱭᱟ ᱵᱟᱱᱟᱨ ᱜᱮ, ᱵᱷᱟᱭ᱾ ᱵᱟᱝ ᱥᱚᱢᱟᱱᱟ ᱭᱟ᱾ ᱵᱟᱝ ᱥᱚᱢᱟᱱ᱾ ᱵᱟᱝ ᱥᱚᱢᱟᱱ, ᱟᱢ ᱫᱚ ᱱᱤᱛ ᱦᱚᱸ ᱵᱟᱢ ᱵᱩᱡᱷᱟᱹᱣ ᱠᱟᱜ᱾ ᱦᱮᱸ? ᱭᱟ, ᱤᱧ ᱵᱩᱡᱷᱟᱹᱣ ᱠᱟᱛᱮ ᱯᱟᱨᱟ ᱵᱟᱞᱮᱥᱚᱨ, ᱵᱷᱩᱵᱽᱱᱮᱥᱚᱨ ᱜᱚᱴᱟᱧ ᱫᱟᱬᱟ ᱦᱮᱡ ᱮᱱᱟ ᱢᱚᱱᱮᱛᱮ᱾ ᱟᱪᱪᱷᱟ, ᱟᱪᱪᱷᱟ᱾ ᱦᱳᱭ, ᱪᱚᱞᱚ, ᱤᱧ ᱫᱚ ᱟᱫᱚ ᱵᱟᱹᱧ ᱢᱮᱥᱟᱜᱼᱟ ᱡᱟᱛᱨᱟ ᱨᱮᱫᱚ᱾ ᱤᱧ ᱵᱟᱠᱷᱨᱟ ᱫᱚ ᱚᱠᱟ ᱠᱟᱹᱢᱤ ᱴᱷᱤᱠᱟᱹᱭᱟ? ᱟᱢ ᱫᱚ ᱪᱮᱫ ᱠᱟᱹᱢᱤ? ᱤᱧ ᱫᱚ ᱟᱢ ᱫᱚ ᱚᱱᱟ ᱰᱟᱹᱝᱨᱤ ᱜᱩᱯᱤ ᱜᱮ᱾ ᱰᱟᱹᱝᱨᱤ ᱜᱩᱯᱤ ᱜᱮ᱾ ᱰᱟᱹᱝᱨᱤ ᱜᱩᱯᱤ ᱜᱮ, ᱴᱷᱤᱠ᱾ ᱟᱫᱚ ᱜᱩᱛᱤ ᱠᱚᱲᱟᱣᱟᱜ ᱠᱟᱹᱢᱤ ᱫᱚ ᱪᱮᱫ? ᱤᱱᱟᱹ ᱛᱤᱨᱭᱳ ᱚᱨᱚᱝ, ᱵᱟᱱᱟᱢ ᱚᱨᱚᱝ ᱠᱚᱜᱮ, ᱡᱟᱛᱨᱟ ᱢᱟ ᱵᱟᱞᱟᱝ ᱜᱟᱱ ᱞᱮᱭᱟ, ᱟᱫᱚ ᱪᱮᱫ ᱤᱧ ᱞᱟᱹᱭᱮᱫ ᱛᱟᱦᱮᱱ? ᱦᱮᱸ? ᱯᱷᱤᱞᱢ ᱢᱤᱫᱴᱤᱡ ᱞᱟᱝ ᱵᱮᱱᱟᱣᱟ ᱥᱮ? ᱤᱥ, ᱟᱢ ᱟᱨᱦᱚᱸ ᱫᱟᱞᱮᱢ ᱡᱚᱢ ᱦᱚᱪᱚᱧᱟ᱾ ᱦᱤᱨᱳᱭᱤᱱ ᱴᱷᱮᱱ ᱠᱷᱚᱱ ᱫᱟᱞ ᱡᱚᱢ ᱫᱚ ᱟᱹᱰᱤ ᱞᱟᱡᱟᱣ ᱤᱧ ᱢᱚᱱᱮ ᱞᱮᱜᱼᱟ, ᱪᱮᱫ ᱠᱷᱟᱹᱛᱤᱨ ᱤᱧ ᱢᱚᱱᱮ ᱞᱮᱜᱼᱟ ᱢᱟᱥᱮ? ᱦᱮᱸ᱾ ᱚᱱᱟ ᱡᱮ ᱟᱯᱮᱭᱟᱜ ᱜᱟᱹᱰᱭᱟᱹ ᱵᱚᱱ ᱥᱟᱵ ᱠᱮᱜᱼᱟ, ᱦᱮᱸ᱾ ᱚᱱᱟ ᱯᱩᱭᱥᱟᱹ ᱛᱮᱜᱮ ᱟᱢ ᱫᱚᱧ ᱦᱤᱨᱳ ᱢᱮᱭᱟ ᱢᱮᱱᱛᱮ᱾ ᱵᱟᱝᱟ, ᱵᱟᱝᱟ, ᱟᱫᱚ ᱜᱟᱹᱰᱭᱟᱹ ᱠᱚ, ᱚᱱᱟ ᱦᱟᱹᱠᱩ ᱠᱚᱦᱚᱸ ᱵᱟᱹᱧ ᱥᱟᱵ ᱦᱚᱪᱚᱣᱟᱜᱼᱟ᱾ ᱯᱩᱭᱥᱟᱹ ᱡᱟᱦᱟᱸᱧ ᱢᱚᱱᱮ ᱞᱮᱜᱼᱟ ᱥᱮ, ᱪᱮᱫ ᱦᱚᱸ ᱵᱟᱝ ᱜᱟᱱᱚᱜᱼᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾